ᱨᱟᱥᱜᱚᱵᱤᱱᱫᱯᱩᱨ ᱵᱞᱚᱠ ᱨᱤᱱ ᱢᱟᱹᱡᱷᱤ ᱯᱟᱨᱜᱟᱱᱟ ᱵᱟᱵᱟ ᱠᱚᱣᱟᱜ ᱫᱚᱥᱟᱨ ᱫᱩᱯᱲᱩᱵ ᱟᱨ ᱵᱟᱝ ᱫᱚᱥᱟᱨ ᱥᱟᱞᱟᱠᱟᱨ ᱢᱟᱰᱣᱟ᱾ ᱵᱤᱥᱚᱭ ᱵᱚᱥᱛᱩ ᱫᱚ ᱦᱩᱭᱩᱜ ᱠᱟᱱᱟ ᱯᱟᱨᱚᱢᱯᱚᱨᱤᱠ ᱜᱨᱟᱢ ᱥᱚᱵᱷᱟ ᱵᱷᱟᱨᱥᱮᱥ ᱯᱚᱧᱪᱟᱭᱮᱛ ᱨᱟᱡᱽ ᱜᱨᱟᱢ ᱥᱚᱵᱷᱟ, ᱚᱠᱟ ᱫᱚ ᱟᱵᱚ ᱞᱟᱹᱜᱤᱫ ᱱᱟᱯᱟᱭᱟ᱾ ᱛᱚᱵᱮ ᱥᱮᱴᱮᱨ ᱟᱠᱟᱱ ᱢᱟᱹᱡᱷᱤ ᱵᱟᱵᱟ ᱠᱚᱣᱟᱜ ᱩᱯᱨᱩᱢ ᱢᱟᱲᱟᱝ ᱵᱚᱱ ᱵᱟᱲᱟᱭ ᱞᱮᱜᱮ, ᱛᱟᱯᱚᱨᱮ ᱜᱟᱞᱚᱪ ᱵᱚᱱ ᱟᱸᱡᱚᱢᱟ᱾ ᱦᱚᱦᱚ ᱧᱩᱛᱩᱢ ᱫᱚ ᱱᱟᱦᱟᱜ ᱡᱩᱡᱷᱟᱹᱨ ᱥᱚᱨᱮᱱ, ᱡᱚᱛᱚ ᱜᱮᱠᱚ ᱵᱟᱲᱟᱭᱟ ᱞᱳᱠᱟᱞ ᱨᱮ᱾ ᱛᱚ ᱟᱵᱚ ᱫᱚ ᱱᱟᱦᱟᱜ ᱱᱤᱛᱚᱜ ᱨᱟᱥᱜᱚᱵᱤᱱᱫᱯᱩᱨ ᱵᱞᱚᱠ ᱨᱮ ᱱᱟᱦᱟᱜ ᱢᱟᱹᱡᱷᱤ ᱵᱟᱵᱟ ᱞᱮᱠᱟᱛᱮ ᱵᱚᱱ ᱠᱟᱹᱢᱤ ᱠᱟᱱᱟ᱾ ᱟᱹᱞᱤᱧᱟᱜ ᱫᱚ ᱱᱟᱦᱟᱜ ᱤᱱᱟᱹᱜ ᱜᱮ᱾ ᱤᱧ ᱫᱚ ᱱᱚᱣᱟ ᱨᱟᱥᱜᱚᱵᱤᱱᱫᱯᱩᱨ ᱵᱞᱚᱠ ᱠᱷᱩᱱᱴᱟᱯᱟᱲ ᱡᱤᱯᱤ, ᱪᱟᱹᱠᱩᱲᱤᱭᱟ ᱨᱮᱵᱷᱮᱱᱤᱭᱩ ᱵᱷᱤᱞᱮᱡᱽ ᱨᱮᱱ ᱢᱤᱫᱴᱮᱱ ᱦᱩᱰᱤᱧ ᱧᱚᱜ ᱴᱚᱞᱟ ᱱᱚᱣᱟᱥᱟᱭ ᱨᱮᱱ ᱯᱟᱨᱜᱟᱱᱟ ᱞᱮᱠᱟᱛᱮ ᱢᱮᱱᱟᱜᱼᱟ᱾ ᱤᱧ ᱫᱚ ᱞᱟᱹᱴᱤᱰᱤᱦᱤ, ᱧᱩᱛᱩᱢ ᱚᱛᱩᱞ ᱥᱚᱨᱮᱱ, ᱤᱧᱟᱹᱜ ᱩᱯᱨᱩᱢ ᱫᱚ᱾ ᱟᱹᱞᱤᱧ ᱫᱚ ᱧᱩᱛᱩᱢ ᱛᱟᱹᱞᱤᱧ ᱢᱚᱝᱜᱚᱞ ᱦᱮᱢᱵᱨᱚᱢ, ᱢᱟᱨᱚᱰᱟ ᱵᱞᱚᱠ, ᱟᱹᱛᱩ ᱫᱚ ᱛᱤᱛᱚᱞᱵᱟᱹᱴᱤ, ᱟᱨ ᱟᱹᱞᱤᱧ ᱫᱚ ᱟᱹᱛᱩ ᱨᱤᱡ ᱯᱩᱨᱩᱫᱷᱩᱞ᱾ ᱟᱹᱞᱤᱧᱟᱜ ᱧᱩᱛᱩᱢ ᱫᱚ ᱜᱷᱚᱱᱚᱥᱟᱢ ᱢᱩᱨᱢᱩ, ᱟᱹᱛᱩ ᱫᱮᱵᱥᱩᱲ, ᱫᱮᱵᱥᱩᱲ ᱡᱤᱯᱤ, ᱨᱟᱥᱜᱚᱵᱤᱱᱫᱯᱩᱨ ᱵᱞᱚᱠ᱾ ᱟᱹᱞᱤᱧ ᱫᱚ ᱵᱞᱚᱠ ᱯᱟᱦᱴᱟ ᱨᱮ ᱡᱟᱦᱩ ᱜᱚᱰᱮᱛ ᱵᱟᱵᱟ ᱞᱮᱠᱟᱛᱮᱞᱤᱧ ᱠᱟᱹᱢᱤᱭᱮᱫᱼᱟ᱾ ᱢᱟ ᱥᱟᱱᱟᱢ ᱠᱚᱜᱮ ᱥᱟᱹᱜᱩᱱ ᱜᱚᱰ᱾ ᱟᱹᱞᱤᱧ ᱫᱚ ᱧᱩᱛᱩᱢ ᱛᱟᱹᱞᱤᱧ ᱫᱚ ᱫᱷᱤᱨᱟᱹᱭ ᱢᱟᱨᱰᱤ, ᱟᱹᱛᱩ ᱛᱟᱹᱞᱤᱧ ᱪᱚᱢᱚᱨᱫᱚ, ᱢᱩᱨᱰᱟ ᱵᱞᱚᱠ᱾ ᱟᱹᱞᱤᱧ ᱫᱚ ᱥᱩᱨᱡᱚ ᱵᱮᱥᱨᱟ, ᱟᱹᱛᱩ ᱦᱤᱨᱱᱟᱵᱟᱫᱽ, ᱠᱷᱚᱣᱟᱴ ᱡᱤᱯᱤ, ᱡᱚᱲᱮᱥᱚᱨ ᱵᱞᱚᱠ, ᱛᱷᱟᱱᱟ ᱨᱟᱭᱵᱚᱱᱤ ᱠᱷᱚᱱ ᱱᱟᱦᱟᱜ ᱞᱤᱧ ᱦᱮᱡ ᱥᱮᱴᱮᱨ ᱟᱠᱟᱱᱟ᱾ ᱟᱹᱞᱤᱧ ᱫᱚ ᱨᱩᱯᱟᱹᱭ ᱠᱤᱥᱠᱩ, ᱟᱹᱛᱩ ᱵᱷᱩᱨᱰᱩᱵᱚᱱᱤ, ᱪᱷᱟᱛᱱᱟ ᱡᱤᱯᱤ, ᱟᱹᱛᱩ ᱨᱤᱱᱤᱡ ᱢᱟᱹᱡᱷᱤ ᱵᱟᱵᱟ ᱮᱵᱚᱝ ᱨᱟᱥᱜᱚᱵᱤᱱᱫᱯᱩᱨ ᱵᱞᱚᱠ ᱯᱟᱦᱴᱟ ᱠᱷᱚᱱ ᱫᱚ ᱯᱟᱨᱜᱟᱱᱟ ᱵᱟᱵᱟ ᱞᱮᱠᱟᱛᱮ ᱵᱚᱱ ᱠᱟᱹᱢᱤ ᱠᱟᱱᱟ᱾ ᱟᱹᱞᱤᱧ ᱫᱚ ᱫᱷᱚᱨᱢᱮᱱᱫᱨᱚ ᱢᱩᱨᱢᱩ, ᱩᱛᱛᱚᱨ ᱵᱟᱞᱮᱥᱚᱨ, ᱡᱚᱲᱮᱥᱚᱨ ᱵᱞᱚᱠ, ᱨᱟᱭᱵᱚᱱᱤᱭᱟ ᱥᱚᱨᱠᱚᱞ, ᱵᱚᱨᱚᱰᱤᱦᱟ ᱜᱨᱟᱢ ᱯᱚᱧᱪᱟᱭᱮᱛ, ᱠᱷᱳᱣᱟᱲ ᱵᱷᱩᱲᱟᱹ ᱜᱨᱟᱢ ᱨᱮᱱ ᱠᱟᱱᱟᱞᱤᱧ᱾ ᱟᱹᱞᱤᱧ ᱫᱚ ᱡᱚᱜᱽ ᱢᱟᱹᱡᱷᱤ ᱞᱮᱠᱟᱛᱮ ᱠᱟᱹᱢᱤ ᱦᱚᱨᱟ ᱞᱤᱧ ᱠᱟᱹᱢᱤᱭᱮᱫᱼᱟ᱾ ᱟᱹᱞᱤᱧ ᱫᱚ ᱫᱷᱤᱨᱮᱱᱫᱨᱚ ᱦᱮᱢᱵᱨᱚᱢ, ᱡᱚᱲᱮᱥᱚᱨ ᱵᱞᱚᱠ, ᱨᱟᱭᱵᱚᱱᱤᱭᱟ ᱥᱚᱨᱠᱚᱞ, ᱜᱩᱠᱩᱱᱰᱤ ᱟᱹᱛᱩ᱾ ᱟᱹᱞᱤᱧ ᱫᱚ ᱢᱤᱫᱴᱟᱝ ᱮᱠᱥ ᱥᱟᱨᱵᱷᱤᱥᱢᱮᱱ ᱠᱟᱱᱟᱞᱤᱧ᱾ ᱟᱵᱚ ᱫᱚ ᱦᱟᱸᱜ ᱠᱟᱨᱟᱱ ᱦᱟᱸᱥᱫᱟ, ᱟᱹᱛᱩ ᱫᱚ ᱵᱨᱟᱦᱢᱚᱬ ᱯᱩᱴᱠᱟᱹ, ᱟᱨ ᱥᱟᱱᱟᱢᱟᱱᱤᱫᱟ ᱜᱨᱟᱢ ᱯᱚᱧᱪᱟᱭᱮᱛ, ᱟᱨ ᱨᱟᱥᱜᱳᱵᱤᱱᱫᱯᱩᱨ ᱵᱞᱚᱠ᱾ ᱟᱵᱚ ᱫᱚᱵᱚᱱ ᱦᱮᱡ ᱟᱠᱟᱱᱟ ᱠᱚᱨᱚᱛᱯᱟᱴᱟ ᱠᱷᱚᱱ, ᱥᱟᱹᱠᱷᱤ ᱱᱟᱦᱟᱜ ᱠᱚᱨᱚᱛᱯᱟᱴᱟ, ᱯᱳᱥᱴ ᱵᱚᱲᱚᱨᱟᱢᱯᱩᱨ, ᱛᱷᱟᱱᱟ ᱨᱟᱥᱜᱳᱵᱤᱱᱫᱯᱩᱨ᱾ ᱟᱹᱞᱤᱧᱟᱜ ᱧᱩᱛᱩᱢ ᱫᱚ ᱚᱱᱟᱢ ᱥᱚᱨᱮᱱ᱾ ᱟᱹᱞᱤᱧ ᱫᱚ ᱟᱹᱰᱤ ᱱᱟᱪᱟᱨ ᱦᱚᱲ ᱠᱟᱱᱟᱞᱤᱧ, ᱫᱷᱚᱨᱚᱢ ᱜᱩᱨᱩ ᱢᱚᱝᱜᱚᱞ ᱦᱟᱸᱥᱫᱟᱭᱤᱡ ᱜᱩᱛᱤ ᱠᱟᱱᱟᱞᱤᱧ᱾ ᱛᱚ ᱡᱟᱭᱦᱳᱠ, ᱟᱹᱞᱤᱧ ᱫᱚ ᱢᱤᱫᱴᱟᱝ ᱵᱷᱚᱞᱵᱟᱭ ᱦᱤᱥᱟᱹᱵ ᱛᱮ ᱟᱹᱛᱩ ᱠᱚᱨᱮ ᱞᱤᱧ ᱠᱟᱹᱢᱤ ᱵᱟᱲᱟᱭᱟᱞᱤᱧ, ᱟᱸᱡᱚᱢ ᱵᱟᱲᱟᱭᱟᱞᱤᱧ, ᱧᱮᱞ ᱵᱟᱲᱟᱭᱮᱫ ᱠᱚᱣᱟᱞᱤᱧ᱾ ᱟᱫᱚᱜ ᱞᱮᱠᱟᱞᱤᱧ ᱵᱩᱡᱷᱟᱹᱣ ᱠᱮᱫ ᱠᱷᱟᱹᱛᱤᱨ ᱛᱮ ᱱᱚᱣᱟ ᱢᱟᱹᱡᱷᱤ ᱜᱚᱢᱠᱮ ᱠᱚ ᱦᱚᱦᱚ ᱠᱟᱜ ᱠᱷᱟᱹᱛᱤᱨ ᱛᱮᱞᱤᱧ ᱥᱮᱴᱮᱨ ᱟᱠᱟᱱᱟ᱾ ᱥᱟᱱᱟᱢ ᱠᱚᱜᱮ ᱡᱚᱦᱟᱨ᱾ ᱟᱹᱞᱤᱧ ᱫᱚ ᱫᱮᱵᱟᱥᱤᱥ ᱢᱚᱝᱜᱚᱞ ᱦᱟᱸᱥᱫᱟ᱾ ᱟᱹᱞᱤᱧ ᱦᱮᱡ ᱟᱠᱟᱱᱟᱞᱤᱧ ᱱᱚᱰᱮ ᱜᱮ ᱟᱸᱡᱚᱢ ᱞᱟᱹᱜᱤᱫ ᱵᱟᱠᱷᱨᱟ ᱜᱮ ᱦᱮᱡ ᱟᱠᱟᱱᱟ᱾ ᱱᱚᱣᱟ ᱫᱩᱯᱲᱩᱵ ᱨᱮ ᱥᱮᱴᱮᱨ ᱟᱠᱟᱱ ᱥᱟᱱᱟᱢ ᱠᱚ ᱤᱧ ᱯᱟᱦᱴᱟ ᱠᱷᱚᱱ ᱞᱮᱛᱟᱲᱦᱮᱫ ᱞᱟᱥᱟᱲᱦᱮᱫ ᱜᱚᱰ ᱡᱚᱦᱟᱨ᱾ ᱟᱫᱚ ᱤᱧᱟᱹᱜ ᱧᱩᱛᱩᱢ ᱫᱚ ᱦᱩᱭᱩᱜ ᱠᱟᱱᱟ ᱵᱤᱥᱣᱚᱱᱟᱛᱷ ᱥᱚᱨᱮᱱ ᱟᱨ ᱟᱹᱛᱩ ᱫᱚ ᱪᱷᱟᱛᱱᱟ, ᱨᱟᱥᱜᱚᱵᱤᱱᱫᱯᱩᱨ ᱵᱞᱚᱠ, ᱟᱨ ᱤᱧ ᱫᱚ ᱢᱤᱫ ᱥᱟᱶᱛᱟ ᱫᱚᱨᱚᱫᱤᱭᱟᱹ ᱟᱨ ᱚᱞᱪᱤᱠᱤ ᱢᱟᱪᱮᱫ ᱠᱟᱱᱟᱞᱤᱧ᱾ ᱟᱨ ᱱᱚᱣᱟ ᱫᱩᱯᱲᱩᱵ ᱨᱮᱞᱤᱧ ᱥᱮᱞᱮᱫ ᱟᱠᱟᱱᱟ᱾ ᱟᱹᱞᱤᱧ ᱫᱚ ᱡᱚᱲᱮᱥᱚᱨ ᱵᱞᱚᱠ, ᱵᱚᱨᱚᱰᱤᱦᱟ ᱯᱚᱧᱪᱟᱭᱮᱛ, ᱞᱳᱦᱟᱯᱟᱲᱟ ᱟᱹᱛᱩ ᱠᱷᱚᱱ ᱞᱤᱧ ᱦᱮᱡ ᱥᱮᱴᱮᱨ ᱟᱠᱟᱱᱟ᱾ ᱟᱹᱞᱤᱧᱟᱜ ᱧᱩᱛᱩᱢ ᱦᱩᱭᱩᱜ ᱠᱟᱱᱟ ᱜᱳᱯᱟᱞ ᱵᱟᱥᱠᱮ᱾ ᱟᱹᱞᱤᱧ ᱫᱚ ᱟᱹᱛᱩ ᱨᱤᱱ ᱢᱤᱫ ᱱᱟᱭᱠᱮ ᱠᱟᱱᱟᱞᱤᱧ᱾ ᱟᱨ ᱵᱞᱚᱠ ᱯᱟᱦᱴᱟ ᱨᱮ ᱚᱠᱟ ᱱᱟᱦᱟᱜ ᱟᱵᱚᱣᱟᱜ ᱵᱚᱱ ᱥᱚᱢᱟᱡᱽ ᱵᱚᱱ ᱵᱟᱪᱷᱟᱣᱮᱫᱼᱟ, ᱚᱱᱟ ᱨᱮᱦᱚᱸ ᱢᱤᱫ ᱱᱟᱭᱠᱮ ᱯᱚᱫᱽ ᱜᱮᱠᱚ ᱮᱢ ᱟᱠᱟᱣᱟᱫ ᱞᱤᱧᱟ᱾ ᱞᱟᱹᱭ ᱛᱟᱵᱚᱱ ᱢᱮ, ᱞᱟᱹᱭ ᱛᱚᱨᱟᱭ ᱵᱤᱱ᱾ ᱤᱧᱟᱹᱜ ᱧᱩᱛᱩᱢ ᱫᱚ ᱱᱟᱦᱟᱜ ᱠᱟᱢᱫᱮ ᱵᱟᱥᱠᱮ᱾ ᱱᱤᱛᱚᱜ ᱫᱚ ᱟᱹᱛᱩ ᱫᱚ ᱱᱟᱜ ᱨᱟᱵᱷᱚᱬ ᱯᱩᱴᱠᱟᱹ, ᱥᱟᱱᱢᱟᱲᱫᱟᱹ, ᱟᱨ ᱱᱤᱭᱟᱹ ᱞᱟᱦᱟ ᱟᱹᱛᱩ ᱫᱚ ᱥᱟᱱᱛᱨᱟᱜᱟᱹᱪᱷᱤ, ᱟᱨ ᱚᱱᱟ ᱡᱟᱱᱟᱢ ᱟᱹᱛᱩ ᱫᱚ ᱟᱨᱦᱚᱸ ᱢᱟᱫ ᱵᱟᱹᱭᱦᱟᱹᱲ᱾ ᱛᱤᱸᱜᱩ ᱯᱮ᱾ ᱡᱚᱦᱟᱨ ᱜᱮ ᱦᱮᱡ ᱥᱮᱴᱮᱨ ᱟᱠᱟᱱ ᱢᱟᱹᱡᱷᱤ ᱢᱟᱯᱟᱧᱡᱤ ᱠᱚ, ᱟᱨ ᱚᱱᱟ ᱥᱟᱶᱛᱮ ᱦᱩᱰᱤᱧ ᱢᱟᱨᱟᱝ ᱡᱟᱦᱟᱸ ᱜᱮᱵᱚ ᱥᱮᱴᱮᱨ ᱟᱠᱟᱱ᱾ ᱛᱚ ᱟᱹᱞᱤᱧ ᱛᱮᱦᱮᱧ ᱞᱤᱧ ᱦᱮᱡ ᱥᱮᱴᱮᱨ ᱟᱠᱟᱱ ᱢᱟᱱᱮ ᱨᱟᱥᱜᱚᱵᱤᱱᱫᱯᱩᱨ ᱵᱞᱚᱠ, ᱢᱟᱱᱮ ᱪᱷᱟᱛᱱᱟ ᱜᱨᱟᱢ ᱯᱚᱧᱪᱟᱭᱮᱛ, ᱪᱷᱟᱛᱱᱟ ᱟᱹᱛᱩ ᱨᱤᱱᱤᱡ ᱛᱚ ᱯᱟᱨᱜᱟᱱᱟ ᱞᱮᱠᱟ ᱛᱮᱞᱤᱧ ᱠᱟᱹᱢᱤ ᱠᱟᱱᱟ᱾ ᱧᱩᱛᱩᱢ ᱛᱟᱹᱞᱤᱧ ᱫᱚ ᱵᱚᱱᱢᱟᱲᱤ ᱦᱮᱢᱵᱨᱚᱢ, ᱟᱹᱛᱩ ᱫᱚ ᱪᱷᱟᱛᱱᱟ᱾ ᱟᱹᱞᱤᱧᱟᱜ ᱟᱹᱛᱩ ᱫᱚ ᱦᱩᱭᱩᱜ ᱠᱟᱱᱟ ᱪᱷᱟᱛᱱᱟ, ᱪᱷᱟᱛᱱᱟ ᱜᱨᱟᱢ ᱯᱚᱧᱪᱟᱭᱮᱛ, ᱵᱞᱚᱠ ᱫᱚ ᱨᱟᱥᱜᱚᱵᱤᱱᱫᱯᱩᱨ᱾ ᱟᱹᱞᱤᱧ ᱫᱚ ᱧᱩᱛᱩᱢ ᱛᱟᱹᱞᱤᱧ ᱫᱚ ᱨᱚᱵᱤᱱᱫᱨᱚ ᱥᱚᱨᱮᱱ, ᱟᱨ ᱟᱹᱛᱩ ᱨᱤᱱᱤᱡ ᱡᱚᱜᱽ ᱯᱟᱨᱟᱱᱤᱠ ᱦᱤᱥᱟᱹᱵ ᱞᱤᱧ ᱠᱟᱹᱢᱤ ᱠᱟᱱᱟ᱾ ᱟᱹᱞᱤᱧ ᱫᱚ ᱟᱹᱛᱩ ᱡᱷᱟᱹᱴᱤᱭᱟᱹᱲᱟ ᱱᱚᱣᱟ ᱥᱟᱭᱤᱰ᱾ ᱟᱹᱞᱤᱧ ᱫᱚ ᱪᱮᱫ ᱦᱚᱸ ᱵᱟᱹᱞᱤᱧ ᱠᱟᱹᱢᱤ ᱠᱟᱱᱟ, ᱦᱮᱡ ᱞᱮᱱᱟᱞᱤᱧ ᱦᱚᱯᱚᱱ ᱮᱨᱟ ᱡᱟᱶᱟᱭ ᱜᱚᱢᱠᱮ ᱚᱲᱟᱜ, ᱟᱫᱚ ᱟᱸᱡᱚᱢ ᱠᱟᱛᱮ ᱱᱚᱰᱮ ᱤᱧ ᱥᱮᱴᱮᱨ ᱟᱠᱟᱱᱟᱹᱧ᱾ ᱧᱩᱛᱩᱢ ᱛᱟᱵᱤᱱ? ᱧᱩᱛᱩᱢ ᱛᱟᱹᱞᱤᱧ ᱱᱤᱢᱟᱹᱭ ᱢᱟᱨᱰᱤ᱾ ᱴᱷᱤᱠ ᱜᱮᱭᱟ, ᱴᱷᱤᱠ ᱜᱮᱭᱟ᱾ ᱥᱟᱱᱟᱢ ᱠᱚᱜᱮ ᱟᱹᱞᱤᱧ ᱯᱟᱦᱴᱟ ᱠᱷᱚᱱ ᱞᱟᱥᱟᱲᱦᱮᱫ ᱜᱚᱰ ᱡᱚᱦᱟᱨ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱯᱷᱚᱠᱤᱨ ᱢᱳᱦᱚᱱ ᱦᱟᱸᱥᱫᱟ, ᱟᱹᱛᱩ ᱦᱩᱭᱩᱜ ᱠᱟᱱᱟ ᱪᱷᱟᱛᱱᱟ, ᱵᱞᱚᱠ ᱨᱟᱥᱜᱚᱵᱤᱱᱫᱯᱩᱨ᱾ ᱟᱫᱚ ᱟᱹᱞᱤᱧ ᱫᱚ ᱟᱹᱛᱩ ᱨᱮ ᱢᱟᱹᱡᱷᱤ ᱵᱟᱵᱟ ᱞᱮᱠᱟ ᱞᱤᱧ ᱠᱟᱹᱢᱤ ᱟᱹᱜᱩᱭᱮᱫ᱾ ᱱᱚᱣᱟ ᱜᱮ ᱟᱹᱵᱤᱱ ᱛᱟᱭᱱᱚᱢ ᱨᱮ ᱞᱟᱹᱭ ᱵᱤᱱ᱾ ᱟᱹᱞᱤᱧ ᱫᱚ ᱛᱨᱤᱞᱳᱪᱚᱱ ᱥᱚᱨᱮᱱ, ᱨᱟᱥᱜᱚᱵᱤᱱᱫᱯᱩᱨ ᱵᱞᱚᱠ, ᱡᱤᱯᱤ ᱠᱷᱩᱱᱴᱟᱯᱟᱲᱟ, ᱥᱩᱠᱩᱲᱤᱭᱟᱹ, ᱱᱚᱰᱮ ᱥᱩᱠᱞᱟᱹᱠᱷᱟᱲ ᱠᱷᱚᱱ ᱟᱸᱡᱚᱢ ᱥᱟᱸᱜᱮ ᱞᱮᱠᱟᱞᱤᱧ᱾ ᱟᱵᱚ ᱫᱚ ᱱᱚᱰᱮ ᱞᱟᱹᱴᱤᱡ ᱤᱫᱤ ᱜᱮ᱾ ᱟᱨ ᱟᱵᱚ ᱫᱚ ᱟᱸᱡᱚᱢ ᱥᱟᱰᱮ ᱜᱮᱵᱚ ᱦᱮᱡ ᱟᱠᱟᱱᱟ᱾ ᱟᱫᱚ ᱧᱩᱛᱩᱢ? ᱧᱩᱛᱩᱢ ᱫᱚ ᱠᱷᱩᱫᱤᱨᱟᱢ ᱵᱟᱥᱠᱮ᱾ ᱴᱷᱤᱠ᱾ ᱟᱹᱞᱤᱧᱟᱜ ᱧᱩᱛᱩᱢ ᱫᱚ ᱫᱟᱢᱳᱫᱚᱨ ᱵᱟᱥᱠᱮ᱾ ᱟᱹᱛᱩ ᱛᱟᱹᱞᱤᱧ ᱫᱚ ᱱᱚᱰᱮ ᱜᱮ ᱪᱚᱠᱩᱲᱤᱭᱟᱹ, ᱞᱟᱹᱴᱤᱡ ᱰᱤᱦᱤ, ᱵᱞᱚᱠ ᱨᱟᱥᱜᱚᱵᱤᱱᱫᱯᱩᱨ, ᱠᱷᱩᱱᱴᱟᱯᱟᱲ ᱡᱤᱯᱤ᱾ ᱟᱫᱚ ᱱᱚᱣᱟ ᱢᱟᱹᱡᱷᱤ ᱢᱟᱰᱣᱟ ᱯᱟᱦᱴᱟ ᱠᱷᱚᱱ ᱫᱚ ᱦᱟᱸᱜ ᱫᱚ ᱨᱟᱥᱤᱱᱯᱩᱨ ᱵᱞᱚᱠ ᱯᱟᱦᱴᱟ ᱠᱷᱚᱱ ᱞᱟᱥᱮᱨ ᱴᱟᱸᱜᱟ ᱞᱮᱠᱟᱞᱤᱧ ᱠᱟᱹᱢᱤ ᱠᱟᱱᱟ᱾ ᱧᱩᱛᱩᱢ ᱛᱟᱹᱞᱤᱧ ᱠᱟᱲᱤᱪᱚᱨᱚᱱ ᱢᱟᱨᱰᱤ, ᱨᱟᱭᱯᱟᱲ ᱨᱤᱱᱤᱡ ᱫᱚ ᱢᱟᱹᱡᱷᱤ ᱵᱟᱵᱟ ᱠᱟᱱᱟᱞᱤᱧ᱾ ᱥᱟᱱᱟᱢ ᱠᱚ ᱞᱟᱹᱭᱟ ᱢᱟᱱᱚᱛ ᱜᱚᱰ ᱡᱚᱦᱟᱨ᱾ ᱟᱹᱞᱤᱧᱟᱜ ᱧᱩᱛᱩᱢ ᱫᱚ ᱵᱤᱨᱩ ᱢᱟᱨᱰᱤ, ᱟᱹᱛᱩ ᱫᱚ ᱵᱚᱱᱫᱷᱚ ᱥᱟᱹᱦᱤ ᱪᱚᱠᱚᱲᱤᱭᱟ, ᱡᱤᱯᱤ ᱠᱷᱩᱱᱴᱟᱯᱟᱲ, ᱵᱞᱚᱠ ᱨᱟᱥᱤᱱᱯᱩᱨ᱾ ᱟᱹᱞᱤᱧ ᱫᱚ ᱢᱤᱫᱴᱟᱝ ᱨᱤᱴᱟᱭᱟᱨᱰ ᱴᱤᱪᱟᱨ ᱠᱟᱱᱟᱞᱤᱧ᱾ ᱟᱹᱞᱤᱧ ᱫᱚ ᱱᱤᱛᱚᱜ ᱫᱚ ᱨᱟᱥᱤᱱᱯᱩᱨ ᱵᱞᱚᱠ ᱢᱟᱹᱡᱷᱤ ᱯᱟᱨᱜᱟᱱᱟ ᱨᱮ ᱯᱟᱨᱟᱱᱤᱠ ᱵᱟᱵᱟ ᱞᱮᱠᱟᱞᱤᱧ ᱠᱟᱹᱢᱤ ᱠᱟᱱᱟ᱾ ᱟᱹᱞᱤᱧ ᱫᱚ ᱥᱟᱞᱠᱷᱩ ᱥᱚᱨᱮᱱ, ᱠᱷᱩᱱᱴᱟᱹᱯᱟᱲ ᱡᱤᱯᱤ, ᱨᱟᱥᱜᱳᱵᱤᱱᱫᱯᱩᱨ ᱵᱞᱚᱠ, ᱟᱨ ᱚᱱᱟ ᱞᱟᱹᱴᱤᱡ ᱰᱤᱦᱟᱹ ᱢᱟᱹᱡᱷᱤ ᱵᱟᱵᱟ᱾ ᱥᱚᱨᱯᱚᱧᱪ ᱮ ᱛᱟᱦᱮᱸᱭᱮᱱᱟ᱾ ᱥᱚᱨᱯᱚᱧᱪ ᱫᱚ ᱟᱹᱵᱤᱱᱟᱜ ᱴᱚᱞᱟ ᱨᱤᱱᱤᱡ ᱫᱚ ᱵᱟᱝ ᱠᱟᱱᱟ᱾ ᱥᱮ ᱴᱚᱞᱟ ᱨᱤᱱᱤᱡ ᱠᱟᱱᱟᱭ? ᱩᱱᱤ ᱫᱚ ᱚᱠᱟ ᱴᱚᱞᱟ ᱨᱤᱱᱤᱡ ᱪᱚ, ᱟᱹᱵᱤᱱᱟᱜ ᱴᱚᱞᱟ ᱨᱮ ᱚᱸᱰᱮ ᱟᱹᱠᱷᱨᱤᱧ ᱠᱮᱜᱼᱟ᱾ ᱟᱹᱠᱷᱨᱤᱧ ᱠᱮᱜᱼᱟ ᱥᱮ ᱵᱟᱭ ᱟᱹᱠᱷᱨᱤᱧ ᱠᱮᱜᱼᱟ? ᱛᱟᱦᱞᱮ ᱩᱱᱤ ᱦᱟᱛ ᱨᱮ ᱠᱷᱚᱢᱛᱟ ᱛᱮ ᱩᱱᱤ ᱚᱱᱠᱟ ᱠᱮᱜᱼᱟ᱾ ᱩᱱᱤ ᱚᱱᱠᱟ ᱯᱚᱨᱮ ᱵᱚᱦᱩᱛ ᱫᱤᱱ ᱯᱚᱨᱮ ᱥᱮ ᱟᱹᱵᱤᱱ ᱫᱚᱵᱤᱱ ᱵᱟᱲᱟᱭᱟ ᱡᱮ ᱱᱚᱰᱮ ᱚᱠᱚᱭ ᱚᱱᱠᱟ ᱠᱮᱜᱼᱟ᱾ ᱤᱱᱟᱹ ᱛᱮᱫᱚ ᱩᱱᱤ ᱫᱚ ᱪᱟᱵᱟ ᱟᱠᱟᱱᱟ᱾ ᱡᱟᱦᱟᱸ ᱡᱮ ᱯᱷᱚᱨᱢᱩᱞᱟ ᱴᱟᱴᱟ ᱨᱮᱱᱟᱜ ᱱᱤᱛᱚᱜ ᱡᱟᱢᱥᱮᱫᱽᱯᱩᱨ ᱨᱮ ᱡᱟᱦᱟᱸ ᱠᱚ ᱵᱷᱳᱜᱮᱜᱼᱟ᱾ ᱦᱳᱭ᱾ ᱡᱮᱢᱛᱤ ᱜᱮ ᱱᱤᱛᱚᱜ ᱥᱩᱫᱟᱢ ᱢᱟᱱᱰᱤ ᱫᱷᱚᱨᱟ ᱡᱟᱣ, ᱟᱡ ᱡᱮ ᱴᱤᱮᱥᱥᱤ ᱨᱮ ᱯᱟᱥ ᱠᱮᱜᱼᱟᱭ, ᱩᱱᱤ ᱩᱱᱠᱩ ᱥᱟᱹᱠᱲᱤ ᱡᱟᱞ ᱥᱮᱛᱟ ᱠᱟᱱᱟᱭ᱾ ᱩᱱᱠᱩᱣᱟᱜ ᱱᱤᱨᱫᱮᱥ ᱛᱮ, ᱯᱚᱨᱟᱢᱚᱨᱥᱚ ᱛᱮ ᱟᱢ ᱱᱚᱣᱟ ᱱᱚᱝᱠᱟᱭ ᱢᱮ ᱮᱵᱚᱝ ᱟᱞᱮᱭᱟᱜ ᱡᱚᱢᱤ ᱡᱟᱭᱜᱟ ᱡᱮᱛᱠᱤ ᱠᱤᱨᱤᱧ ᱟᱠᱟᱱᱟ ᱚᱱᱟᱞᱮ ᱞᱤᱜᱟᱞᱟᱭᱤᱡᱽ ᱟᱢ᱾ ᱡᱮᱛᱮ ᱴᱤᱠᱮ ᱯᱩᱨᱵᱚ ᱨᱮ ᱞᱟᱹᱭ ᱠᱮᱜᱼᱟ ᱡᱮ ᱨᱮᱜᱩᱞᱮᱥᱚᱱ 2 1956 ᱨᱮ ᱡᱮᱴᱟ ᱠᱚ ᱠᱤᱨᱤᱧ ᱟᱠᱟᱫᱼᱟ ᱥᱟᱱᱛᱟᱲ ᱦᱟᱥᱟ, ᱟᱹᱫᱤᱵᱟᱹᱥᱤ ᱦᱟᱥᱟ, ᱟᱹᱫᱤᱵᱟᱹᱥᱤ ᱜᱮ᱾ ᱮᱵᱚᱝ ᱯᱨᱚᱠᱨᱤᱛᱤ ᱫᱚᱠᱷᱚᱞ ᱠᱟᱨᱤ ᱫᱚ ᱦᱩᱭᱩᱜ ᱠᱟᱱᱟ ᱚᱠᱚᱭ? ᱚᱬᱚ ᱟᱹᱫᱤᱵᱟᱹᱥᱤ᱾ ᱚᱬᱚ ᱟᱹᱫᱤᱵᱟᱹᱥᱤ ᱦᱩᱭᱩᱜ ᱠᱟᱱᱟᱭ᱾ ᱠᱤᱱᱛᱩ ᱚᱱᱟᱜᱮ ᱞᱤᱜᱟᱞᱟᱭᱤᱡᱽ ᱞᱟᱜᱟᱫ ᱛᱮ ᱩᱱᱤ ᱚᱱᱟ ᱟᱭᱤᱱ ᱯᱟᱥ ᱞᱮᱱᱠᱷᱟᱱ ᱡᱮ ᱞᱤᱜᱟᱞᱟᱭᱤᱡᱟ, ᱛᱟᱨᱯᱚᱨᱮ ᱟᱨᱚ ᱮᱴᱟᱜ ᱦᱟᱥᱟ ᱠᱚ ᱟᱨᱦᱚᱸ ᱠᱚ ᱠᱤᱨᱤᱧ ᱨᱮᱭᱟᱜ ᱠᱚ ᱥᱩᱵᱤᱫᱷᱟᱜᱼᱟ, ᱥᱩᱵᱤᱫᱷᱟᱜ ᱟᱠᱚ, ᱱᱚᱣᱟ ᱠᱚ ᱥᱩᱵᱤᱫᱷᱟ ᱥᱮ ᱵᱟᱠᱚ ᱥᱩᱵᱤᱫᱷᱟᱜ ᱟᱠᱚ? ᱛᱮᱱᱚ ᱠᱚᱨᱮ ᱚᱱᱟ ᱵᱟᱨᱚᱢᱵᱟᱨ ᱧᱮᱞ ᱵᱤᱱ, 2000 ᱠᱷᱚᱱ ᱚᱱᱟ ᱠᱚ ᱪᱚᱠᱨᱟᱱᱛᱚ ᱠᱚ ᱪᱟᱹᱞᱩ ᱠᱟᱜᱼᱟ, ᱪᱮᱫ ᱞᱮᱠᱟ ᱱᱩᱠᱩᱣᱟᱜ ᱦᱟᱥᱟ ᱵᱚᱱ ᱦᱚᱲᱚᱯ᱾ ᱥᱟᱱᱟᱢ ᱠᱚᱜᱮ ᱡᱚᱦᱟᱨ᱾ ᱟᱨ ᱛᱮᱦᱮᱧ ᱫᱚ ᱱᱚᱰᱮ ᱥᱮᱴᱮᱨ ᱦᱩᱭ ᱠᱟᱱᱟ ᱞᱟᱹᱴᱤᱡ ᱰᱤᱦᱤ, ᱱᱚᱣᱟ ᱫᱚ ᱨᱟᱥᱜᱚᱵᱤᱱᱫᱯᱩᱨ ᱵᱞᱚᱠ ᱟᱨ ᱢᱚᱭᱩᱨᱵᱷᱚᱸᱡᱽ ᱰᱤᱥᱴᱨᱤᱠᱴ ᱨᱮ᱾ ᱱᱚᱰᱮ ᱢᱟᱹᱡᱷᱤ ᱯᱟᱨᱜᱟᱱᱟ ᱠᱚ ᱛᱮᱦᱮᱧ ᱢᱤᱫᱴᱟᱝ ᱢᱤᱫᱩᱱ ᱠᱚ ᱫᱚᱦᱚ ᱞᱮᱫ ᱛᱟᱦᱮᱸᱫ᱾ ᱱᱚᱣᱟ ᱢᱤᱫᱩᱱ ᱨᱮᱭᱟᱜ ᱥᱟᱵᱡᱮᱠᱴ ᱫᱚ ᱢᱮᱱᱟᱜᱼᱟ ᱯᱷᱤᱯᱛᱷ ᱥᱤᱰᱩᱞ ᱮᱨᱤᱭᱟ ᱨᱮᱭᱟᱜ ᱥᱚᱥᱟᱥᱚᱱ ᱵᱮᱵᱚᱥᱛᱷᱟ, ᱚᱱᱟ ᱵᱷᱟᱨᱥᱮᱥ ᱯᱚᱧᱪᱟᱭᱮᱛ ᱨᱟᱡᱽ ᱵᱮᱵᱚᱥᱛᱷᱟ, ᱚᱠᱟ ᱦᱟᱸᱜ ᱥᱚᱨᱯᱚᱧᱪ ᱢᱟᱫᱽᱫᱷᱚᱢ ᱛᱮ ᱜᱨᱟᱢ ᱥᱚᱵᱷᱟ ᱦᱟᱸᱜ ᱵᱚᱱ ᱞᱟᱹᱭᱮᱜᱼᱟ, ᱚᱱᱟ ᱨᱮᱭᱟᱜ ᱵᱮᱵᱚᱥᱛᱷᱟ ᱤᱫᱤ ᱠᱟᱛᱮ ᱛᱮᱦᱮᱧ ᱫᱚ ᱜᱟᱞᱚᱪ ᱦᱩᱭᱩᱜ ᱠᱟᱱᱟ᱾ ᱛᱚᱵᱮ ᱱᱚᱰᱮ ᱡᱟᱦᱟᱸ ᱛᱤᱱᱟᱹᱜ ᱜᱮ ᱢᱟᱹᱡᱷᱤ ᱵᱟᱵᱟ ᱠᱚ ᱥᱮᱴᱮᱨ ᱠᱟᱱᱟ, ᱩᱱᱠᱩ ᱜᱮᱵᱚᱱ ᱠᱩᱞᱤ ᱠᱚᱣᱟ, ᱚᱠᱟ ᱯᱷᱤᱯᱛᱷ ᱥᱤᱰᱩᱞ ᱯᱟᱨᱚᱢᱯᱚᱨᱤᱠ ᱜᱨᱟᱢᱚ ᱥᱚᱵᱷᱟ ᱚᱱᱟ ᱵᱮᱥᱟ ᱥᱮ ᱱᱚᱣᱟ ᱯᱚᱧᱪᱟᱭᱮᱛ ᱞᱮᱵᱮᱞ ᱨᱮ ᱚᱠᱟ ᱥᱚᱨᱯᱚᱧᱪ ᱫᱣᱟᱨᱟ ᱛᱮ ᱦᱩᱭᱩᱜ ᱠᱟᱱᱟ ᱚᱱᱟ ᱜᱨᱟᱢᱚ ᱥᱚᱵᱷᱟ, ᱚᱱᱟ ᱱᱟᱯᱟᱭᱟ? ᱛᱚᱵᱮ ᱱᱤᱛᱚᱜ ᱱᱚᱰᱮ ᱠᱚ ᱫᱩᱲᱩᱵ ᱟᱠᱟᱱᱟ, ᱩᱱᱠᱩ ᱵᱷᱤᱛᱤᱨ ᱨᱮᱵᱚᱱ ᱠᱩᱞᱤ ᱠᱚᱣᱟ᱾ ᱟᱨ ᱚᱠᱚᱭ ᱯᱮ ᱞᱟᱹᱭᱟ? ᱟᱹᱵᱤᱱ ᱵᱤᱱ ᱞᱟᱹᱭᱟ ᱜᱚᱢᱠᱮ? ᱦᱳᱭ, ᱛᱤᱸᱜᱩ ᱧᱚᱜᱚᱜ ᱵᱤᱱ ᱠᱟᱹᱴᱤᱡ᱾ ᱟᱹᱵᱤᱱᱟᱜ ᱩᱯᱨᱩᱢ ᱥᱟᱶᱛᱮ ᱟᱨ ᱯᱳᱭᱞᱳ ᱟᱹᱵᱤᱱᱟᱜ ᱩᱯᱨᱩᱢ᱾ ᱫᱚ ᱧᱩᱛᱩᱢ ᱛᱟᱹᱞᱤᱧ ᱥᱨᱤ ᱫᱟᱢᱳᱫᱚᱨ ᱵᱟᱥᱠᱮ, ᱟᱹᱛᱩ ᱛᱟᱹᱞᱤᱧ ᱫᱚ ᱱᱚᱰᱮ ᱪᱩᱠᱩᱲᱤᱭᱟᱹ᱾ ᱟᱫᱚ ᱛᱮᱦᱮᱧ ᱱᱚᱣᱟ ᱨᱟᱥᱤᱱᱯᱩᱨ ᱵᱞᱚᱠ ᱯᱟᱦᱴᱟ ᱨᱮᱱ ᱢᱟᱹᱡᱷᱤ ᱢᱟᱰᱣᱟ ᱠᱚ ᱫᱩᱲᱩᱵ ᱟᱠᱟᱱ ᱱᱚᱣᱟ ᱯᱮᱥᱟ ᱟᱵᱚᱣᱟᱜ ᱯᱚᱧᱪᱟᱭᱮᱛ ᱨᱟᱡᱽ ᱜᱨᱟᱢ ᱥᱚᱵᱷᱟ᱾ ᱟᱪᱪᱷᱟ, ᱯᱚᱧᱪᱟᱭᱮᱛ ᱨᱟᱡᱽ ᱜᱨᱟᱢ ᱥᱚᱵᱷᱟ ᱟᱵᱚ ᱠᱚ ᱞᱟᱹᱜᱤᱫ ᱛᱤᱱᱟᱹᱝ ᱱᱟᱯᱟᱭᱟ? ᱯᱚᱧᱪᱟᱭᱮᱛ ᱨᱟᱡᱽ ᱜᱨᱟᱢ ᱥᱚᱵᱷᱟ ᱫᱚ ᱟᱵᱚᱣᱟᱜ ᱴᱷᱮᱱ ᱱᱤᱛᱚᱜ ᱢᱟ ᱥᱚᱨᱯᱚᱧᱪ ᱦᱟᱜ ᱡᱩᱫᱤ ᱚᱸᱰᱮ ᱚᱫᱷᱭᱚᱠᱷᱚ ᱛᱟᱦᱮᱱ ᱠᱟᱱᱟ, ᱩᱱᱤ ᱫᱚ ᱡᱮᱠᱳᱱᱳ ᱢᱤᱫᱴᱮᱱ ᱯᱟᱨᱴᱤ ᱨᱤᱱᱤᱡ ᱦᱚᱲᱮ ᱦᱩᱭ ᱠᱚᱜᱼᱟ ᱱᱤᱥᱪᱤᱛ᱾ ᱩᱱᱤ ᱫᱚ ᱨᱟᱡᱽᱱᱤᱛᱤ ᱜᱚᱵᱚᱞ ᱨᱤᱱᱤᱡ ᱦᱚᱲ᱾ ᱟᱫᱚ ᱩᱱᱤᱭᱟᱜ ᱜᱨᱟᱢ ᱥᱚᱵᱷᱟ ᱨᱮᱫᱚ ᱩᱱᱤ ᱚᱫᱷᱭᱚᱠᱷᱚᱭᱮᱫ ᱠᱷᱟᱱ ᱫᱚ ᱩᱱᱤ ᱪᱮᱫ ᱮ ᱪᱤᱠᱟᱹᱭᱟ ᱵᱟᱭ ᱪᱤᱠᱟᱹᱭᱟ ᱟᱡ ᱪᱮᱛᱟᱱ ᱨᱮᱜᱮ ᱱᱤᱨᱵᱷᱚᱨᱚᱜᱼᱟ ᱚᱱᱟ ᱫᱚ᱾ ᱟᱫᱚ ᱩᱱᱤ ᱦᱚᱸ ᱡᱮᱦᱮᱛᱩ ᱟᱵᱚᱭᱤᱡ ᱦᱚᱲ ᱠᱟᱱ ᱜᱮᱭᱟᱭ, ᱩᱱᱤ ᱦᱚᱸ ᱟᱹᱫᱤᱵᱟᱹᱥᱤ ᱜᱮ ᱛᱟᱦᱮᱱ ᱠᱟᱱᱟᱭ ᱱᱚᱰᱮ ᱢᱟ᱾ ᱟᱫᱚ ᱩᱱᱤ ᱦᱚᱸ ᱟᱹᱫᱤᱵᱟᱹᱥᱤ ᱜᱮ, ᱟᱫᱚ ᱟᱹᱫᱤᱵᱟᱹᱥᱤ ᱜᱮ ᱟᱹᱫᱤᱵᱟᱹᱥᱤ ᱨᱤᱱᱤᱡ ᱢᱟᱱᱮ ᱢᱩᱠᱷᱤᱭᱟᱹ ᱛᱟᱦᱮᱱ ᱠᱟᱱᱟ᱾ ᱱᱚᱣᱟ ᱨᱮ ᱪᱮᱫ ᱚᱱᱠᱟ ᱚᱥᱩᱵᱤᱫᱷᱟ ᱞᱮᱠᱟ ᱵᱩᱡᱷᱟᱹᱜ ᱠᱟᱱᱟ ᱠᱤ? ᱟᱹᱫᱤᱵᱟᱹᱥᱤ ᱟᱹᱫᱤᱵᱟᱹᱥᱤ ᱪᱮᱛᱟᱱ ᱨᱮ ᱡᱮ ᱚᱱᱠᱟᱱᱟᱜ ᱢᱤᱫᱴᱟᱝ ᱵᱟᱝ ᱦᱩᱭᱩᱜᱼᱟ, ᱡᱮᱦᱮᱛᱩ ᱩᱱᱤ ᱫᱚ ᱮᱴᱟᱜ ᱯᱚᱞᱤᱴᱤᱠᱟᱞ ᱦᱚᱲ ᱠᱟᱱᱟᱭ ᱮᱵᱚᱝ ᱩᱱᱤ ᱫᱚ ᱮᱴᱟᱜ ᱫᱩᱣᱟᱨᱟ ᱛᱮ ᱩᱱᱤ ᱯᱚᱨᱤᱪᱟᱞᱚᱱᱟᱜ ᱠᱟᱱᱟ᱾ ᱟᱹᱫᱤᱵᱟᱹᱥᱤ ᱦᱚᱲ ᱜᱮ ᱡᱮ ᱟᱵᱚ ᱜᱮᱵᱚ ᱵᱷᱳᱴ ᱵᱚᱱ ᱮᱢ ᱠᱟᱣᱫᱮᱭᱟ ᱮᱵᱚᱝ ᱥᱚᱨᱯᱚᱧᱪ ᱟᱠᱟᱫᱮᱭᱟ ᱵᱚᱱ, ᱟᱥᱟᱜ ᱟᱵᱚᱱ ᱟᱵᱚᱣᱟᱜ ᱵᱷᱟᱹᱞᱟᱹᱭ ᱞᱟᱹᱜᱤᱫ ᱮ ᱠᱟᱹᱢᱤᱭᱟ, ᱠᱤᱱᱛᱩ ᱨᱟᱡᱽᱱᱤᱛᱤᱠ ᱦᱮᱱᱰᱮᱞ ᱛᱮ ᱩᱱᱠᱩᱣᱟᱜ ᱯᱚᱨᱤᱪᱟᱞᱚᱱᱟ ᱛᱮ ᱩᱱᱤ ᱫᱚ ᱟᱵᱚ ᱜᱮ ᱠᱷᱚᱛᱚᱢ ᱵᱚᱱ ᱨᱮᱱᱟᱜ ᱵᱮᱵᱚᱥᱛᱷᱟᱭᱟ᱾ ᱱᱚᱣᱟ ᱦᱩᱭᱩᱜ ᱠᱟᱱ ᱛᱟᱭᱟ ᱟᱡᱟᱜ ᱜᱨᱟᱢ ᱥᱚᱵᱷᱟ᱾ ᱟᱨ ᱜᱚᱢᱠᱮ, ᱱᱚᱣᱟ ᱤᱫᱤ ᱠᱟᱛᱮ ᱟᱨ ᱚᱠᱚᱭ ᱵᱚᱱ ᱞᱟᱹᱭᱟ, ᱱᱚᱣᱟ ᱯᱚᱧᱪᱟᱭᱮᱛ ᱨᱟᱡᱽ ᱵᱮᱵᱚᱥᱛᱷᱟ ᱤᱫᱤ ᱠᱟᱛᱮ? ᱦᱳᱭ, ᱵᱟᱝᱟ, ᱟᱹᱵᱤᱱ ᱵᱤᱱ ᱞᱟᱹᱭᱟ, ᱴᱷᱤᱠ ᱜᱮᱭᱟ᱾ ᱟᱪᱪᱷᱟ, ᱱᱚᱣᱟ ᱯᱚᱧᱪᱟᱭᱮᱛ ᱨᱟᱡᱽ ᱵᱮᱵᱚᱥᱛᱷᱟ ᱟᱵᱚ ᱱᱚᱣᱟ ᱯᱷᱤᱯᱛᱷ ᱥᱤᱰᱩᱞ ᱮᱨᱤᱭᱟ ᱨᱮ ᱡᱮ ᱞᱟᱹᱜᱩ ᱠᱟᱱᱟ, ᱢᱟᱱᱮ ᱛᱤᱱᱟᱹᱝ ᱵᱷᱟᱹᱜᱤᱭᱟ? ᱱᱚᱣᱟ ᱯᱚᱧᱪᱟᱭᱮᱛ ᱨᱟᱡᱽ ᱵᱮᱵᱚᱥᱛᱷᱟ ᱡᱮ ᱯᱷᱤᱯᱛᱷ ᱥᱤᱰᱩᱞ ᱮᱨᱤᱭᱟ ᱞᱟᱹᱜᱩ ᱞᱮᱱᱠᱷᱟᱱ ᱛᱮᱦᱮᱧ ᱱᱚᱣᱟ ᱫᱚ ᱟᱵᱚᱣᱟᱜ ᱵᱷᱟᱹᱞᱟᱹᱭ ᱵᱟᱠᱷᱨᱟ ᱫᱚ ᱵᱟᱝ ᱦᱩᱭᱩᱜᱼᱟ᱾ ᱱᱚᱣᱟ ᱫᱚ ᱮᱠᱵᱟᱨ ᱟᱵᱚ ᱟᱹᱫᱤᱵᱟᱹᱥᱤ, ᱟᱵᱚ ᱥᱟᱱᱛᱟᱲ, ᱟᱵᱚᱣᱟᱜ ᱡᱟᱹᱛᱤ ᱫᱷᱚᱨᱚᱢ ᱢᱟᱞᱚᱴ ᱨᱮᱭᱟᱜ ᱵᱮᱵᱚᱥᱛᱷᱟ ᱠᱟᱱᱟ ᱱᱚᱣᱟ ᱫᱚ᱾ ᱪᱮᱫ ᱞᱮᱠᱟ ᱢᱟᱞᱚᱴᱚᱜᱼᱟ? ᱢᱟᱞᱚᱴᱚᱜᱼᱟ ᱚᱨᱛᱷᱟᱛ ᱱᱚᱜᱼᱚᱭ ᱡᱟᱦᱟᱸᱭ ᱱᱟᱦᱟᱜ ᱥᱚᱨᱠᱟᱨᱤ ᱞᱮᱠᱟᱛᱮ ᱡᱟᱦᱟᱸᱭ ᱱᱟᱦᱟᱜ ᱤᱞᱮᱠᱥᱚᱱ ᱛᱮ ᱡᱟᱦᱟᱸᱭ ᱱᱟᱦᱟᱜ ᱠᱚ ᱦᱤᱡᱩᱜᱼᱟ, ᱫᱚ ᱩᱱᱤ ᱫᱚ ᱠᱤᱱᱛᱩ ᱟᱡᱟᱜ ᱚᱱᱟ ᱥᱚᱨᱠᱟᱨᱤ ᱠᱚᱲᱚ ᱛᱮᱭ ᱯᱚᱨᱤᱪᱟᱞᱚᱱᱟᱜᱼᱟᱭ, ᱵᱟᱠᱷᱟᱱ ᱟᱠᱚ ᱯᱟᱨᱴᱤ ᱨᱮᱭᱟᱜ ᱤᱥᱛᱟᱦᱟᱨ ᱛᱮᱭ ᱯᱚᱨᱤᱪᱟᱞᱚᱱᱟᱜᱼᱟᱭ, ᱠᱤᱱᱛᱩ ᱩᱱᱤ ᱫᱚ ᱟᱵᱚᱣᱟᱜ ᱠᱟᱛᱷᱟ ᱫᱚ ᱵᱟᱭ ᱟᱸᱡᱚᱢᱟ᱾ ᱟᱨ ᱟᱵᱚ ᱡᱟᱦᱟᱸ ᱱᱚᱣᱟ ᱟᱵᱚᱣᱟᱜ ᱥᱟᱱᱛᱟᱲᱟᱜ ᱡᱮ ᱢᱟᱹᱡᱷᱤ ᱯᱟᱨᱜᱟᱱᱟ ᱵᱮᱵᱚᱥᱛᱷᱟ ᱢᱮᱱᱟᱜ ᱛᱟᱵᱚᱱᱟ, ᱩᱱᱤ ᱫᱚ ᱚᱱᱟ ᱵᱮᱵᱚᱥᱛᱷᱟ ᱪᱮᱛᱟᱱ ᱨᱮ ᱪᱮᱫ ᱦᱚᱸ ᱵᱟᱭ ᱵᱟᱲᱟᱭᱟ᱾ ᱟᱨ ᱚᱱᱟ ᱫᱚ ᱴᱷᱤᱠ ᱫᱷᱟᱨᱟ ᱚᱱᱛᱮ ᱦᱚᱸ ᱨᱚᱲ ᱦᱚᱸ ᱵᱟᱭ ᱨᱚᱲᱟ ᱟᱨ ᱚᱱᱟ ᱦᱚᱸ ᱫᱚ ᱵᱟᱭ ᱯᱚᱨᱤᱪᱟᱞᱚᱱᱟᱭᱟ᱾ ᱟᱨ ᱩᱱᱤ ᱫᱚ ᱟᱠᱚ ᱡᱟᱦᱟᱸ ᱠᱚ ᱢᱮᱛᱟᱭᱟ, ᱪᱮᱛᱟᱱ ᱞᱮᱵᱮᱞ ᱠᱷᱚᱱᱟᱜ ᱡᱟᱦᱟᱸ ᱯᱨᱮᱥᱟᱨ ᱦᱤᱡᱩᱜᱼᱟ, ᱡᱟᱦᱟᱸ ᱞᱮᱠᱟ ᱠᱚ ᱢᱮᱛᱟᱭᱟ, ᱩᱱᱤ ᱫᱚ ᱴᱷᱤᱠ ᱚᱱᱠᱟ ᱜᱮ ᱠᱟᱹᱢᱤᱭᱟ᱾ ᱟᱪᱪᱷᱟ, ᱛᱮᱦᱮᱧ ᱡᱮ ᱱᱚᱜᱼᱚᱭ ᱜᱨᱟᱢᱚ ᱥᱚᱵᱷᱟ ᱚᱠᱟ ᱵᱚᱱ ᱞᱟᱹᱭᱟ, ᱯᱚᱧᱪᱟᱭᱮᱛ ᱨᱟᱡᱽ ᱜᱨᱟᱢᱚ ᱥᱚᱵᱷᱟ ᱚᱠᱟ ᱯᱚᱧᱪᱟᱭᱮᱛ ᱥᱛᱚᱨ ᱨᱮ ᱦᱩᱭᱩᱜ ᱠᱟᱱᱟ, ᱛᱚ ᱱᱚᱰᱮ ᱡᱷᱚᱛᱚᱱᱟᱜ ᱢᱟᱹᱞᱤᱠ ᱜᱮᱠᱚ ᱮᱢᱟᱭ ᱠᱟᱱᱟ, ᱡᱚᱞ ᱡᱚᱝᱜᱚᱞ ᱡᱚᱢᱤᱱ ᱨᱮᱭᱟᱜ ᱢᱟᱹᱞᱤᱠ ᱠᱟᱱᱟ, ᱩᱱᱤ ᱠᱚ ᱮᱢᱟᱭ ᱠᱟᱱᱟ᱾ ᱛᱚ ᱚᱱᱟ ᱛᱤᱱᱟᱹᱜ ᱟᱵᱚ ᱠᱚ ᱦᱚᱱᱚᱱᱚᱜᱼᱟ ᱥᱮ ᱟᱵᱚ ᱠᱚ ᱞᱟᱹᱜᱤᱫ ᱱᱟᱯᱟᱭᱚᱜᱼᱟ? ᱟᱫᱚ ᱮᱢᱟᱭ ᱠᱟᱱ ᱨᱮᱦᱚᱸ ᱠᱚ, ᱚᱱᱟ ᱫᱚ ᱟᱵᱚ ᱞᱟᱹᱜᱤᱫ ᱫᱚ ᱵᱟᱝ ᱱᱟᱯᱟᱭᱚᱜᱼᱟ᱾ ᱟᱵᱚᱣᱟᱜ ᱫᱚ ᱯᱟᱹᱦᱤᱞ ᱠᱷᱚᱱ ᱢᱮᱱᱟᱜ ᱟᱹᱜᱩ ᱟᱠᱟᱱᱟ᱾ ᱟᱵᱚ ᱫᱚ ᱡᱟᱦᱟᱸ ᱚᱠᱟ ᱵᱩᱜᱤᱜᱼᱟ, ᱡᱷᱚᱛᱚ ᱦᱚᱲ ᱟᱹᱛᱩ ᱨᱮ ᱫᱩᱲᱩᱵ ᱠᱟᱛᱮ ᱢᱤᱫᱴᱮᱱ ᱵᱚ ᱥᱤᱫᱽᱫᱷᱟᱱᱛᱚᱭᱟ, ᱟᱨ ᱚᱱᱟ ᱥᱤᱫᱽᱫᱷᱟᱱᱛᱚ ᱛᱮ ᱡᱷᱚᱛᱚ ᱦᱚᱲᱟᱜ ᱱᱟᱯᱟᱭ ᱵᱟᱠᱷᱨᱟ ᱵᱚ ᱠᱟᱹᱢᱤᱭᱟ᱾ ᱟᱫᱚ ᱩᱱᱤ ᱦᱮᱡ ᱞᱮᱱᱠᱷᱟᱱ ᱫᱚ ᱩᱱᱤ ᱟᱡ ᱢᱚᱱ ᱤᱪᱪᱷᱟᱹᱭ ᱠᱟᱹᱢᱤᱭᱟ, ᱚᱠᱚᱭᱟᱜ ᱯᱩᱭᱥᱟᱹ ᱡᱚᱢ ᱠᱟᱛᱮ ᱟᱨ ᱵᱟᱠᱷᱟᱱ ᱫᱚ ᱚᱠᱚᱭᱟᱜ ᱠᱟᱛᱷᱟ ᱛᱮ ᱱᱚᱝᱠᱟᱱᱟᱜ ᱠᱟᱹᱢᱤᱭᱟᱭ, ᱡᱟᱦᱟᱸ ᱯᱚᱨᱮ ᱜᱮ ᱟᱵᱚ ᱟᱹᱛᱩ ᱴᱚᱞᱟ ᱦᱚᱲ ᱟᱹᱰᱤ ᱛᱮᱫ ᱵᱚ ᱮᱴᱠᱮᱴᱚᱬᱮᱜᱼᱟ᱾ ᱟᱫᱚ ᱡᱮᱦᱮᱛᱩ ᱩᱱᱤ ᱢᱟ ᱟᱵᱚ ᱜᱮ ᱵᱷᱳᱴ ᱵᱚᱱ ᱮᱢᱟᱭ ᱠᱟᱱᱟ, ᱛᱚ ᱟᱵᱚ ᱩᱱᱤ ᱠᱤ ᱵᱟᱵᱚᱱ ᱜᱟᱭᱤᱰ ᱫᱟᱲᱮᱭᱟᱭ ᱠᱤ, ᱩᱱᱤ ᱡᱮ ᱠᱟᱹᱢᱤ ᱚᱱᱟ ᱵᱟᱵᱚᱱ ᱛᱚᱫᱟᱨᱚᱠ ᱫᱟᱲᱮᱭᱟᱭ ᱠᱤ, ᱚᱱᱠᱟᱛᱮ ᱟᱵᱚ ᱵᱟᱵᱚᱱ ᱠᱚᱱᱴᱨᱳᱞ ᱫᱟᱲᱮᱭᱟᱭ ᱠᱤ, ᱡᱮᱦᱮᱛᱩ ᱟᱵᱚ ᱜᱮ ᱵᱷᱳᱴ ᱮᱢ ᱠᱟᱛᱮ ᱵᱚᱱ ᱫᱟᱲᱮ ᱦᱚᱪᱚᱭᱮ ᱠᱟᱱᱟ? ᱟᱫᱚ ᱵᱷᱳᱴ ᱮᱢ ᱠᱟᱛᱮ ᱫᱚ ᱟᱵᱚ ᱵᱚ ᱫᱟᱲᱮ ᱦᱚᱪᱚᱭᱮ ᱠᱟᱱᱟ, ᱤᱠᱷᱟᱹᱱ ᱟᱡᱟᱜ ᱡᱮᱢᱚᱱ ᱥᱟᱥᱚᱱ ᱵᱮᱵᱚᱥᱛᱷᱟ ᱪᱟᱞᱟᱜ ᱠᱟᱱᱟ, ᱡᱟᱦᱟᱸ ᱟᱡᱟᱜ ᱟᱹᱱ ᱟᱹᱨᱤ ᱪᱟᱹᱞᱩᱭᱮᱫᱼᱟᱭ, ᱚᱱᱟ ᱫᱚ ᱠᱮᱵᱚᱞ ᱟᱵᱚᱣᱟᱜ ᱫᱚ ᱵᱟᱝ ᱠᱟᱱᱟ᱾ ᱚᱱᱟ ᱫᱚ ᱦᱟᱸᱜ ᱛᱤᱱ ᱡᱚᱦᱚᱜ ᱟᱠᱚ ᱯᱟᱨᱴᱤ ᱨᱮᱭᱟᱜ ᱤᱭᱟᱹ ᱛᱮ ᱪᱟᱞᱟᱜᱼᱟᱭ, ᱟᱵᱚᱣᱟᱜ ᱠᱟᱛᱷᱟ ᱫᱚ ᱩᱱᱤ ᱫᱚ ᱢᱚᱴᱮ ᱵᱟᱭ ᱟᱸᱡᱚᱢᱟ᱾ ᱟᱨ ᱱᱚᱝᱠᱟ ᱴᱷᱟᱶ ᱨᱮᱦᱚᱸ ᱱᱚᱝᱠᱟ ᱦᱚᱸ ᱤᱞᱮᱠᱥᱚᱱ ᱛᱮ ᱱᱚᱝᱠᱟ ᱦᱚᱸ ᱦᱩᱭᱩᱜᱼᱟ, ᱩᱱ ᱡᱚᱠᱷᱚᱱ ᱡᱟᱦᱟᱸᱭ ᱠᱚ ᱩᱛᱤᱥᱩᱛᱤ ᱵᱚᱠᱟ ᱦᱟᱭ, ᱩᱱᱤ ᱠᱚ ᱫᱟᱲᱮ ᱦᱚᱪᱚ ᱠᱟᱭᱟ᱾ ᱮᱴᱟᱜ ᱡᱟᱹᱛ ᱨᱮᱱ ᱦᱚᱲ ᱦᱚᱸ ᱢᱮᱱᱟᱜ ᱠᱚᱣᱟ, ᱟᱵᱚᱣᱟᱜ ᱵᱮᱵᱚᱥᱛᱷᱟ ᱵᱟᱹᱲᱤᱡ ᱞᱟᱹᱜᱤᱫ ᱛᱮ ᱩᱱᱤ ᱠᱚ ᱫᱟᱲᱮ ᱦᱚᱪᱚᱭᱮᱭᱟ ᱟᱨ ᱟᱵᱚ ᱠᱚ ᱢᱟᱜ ᱵᱚᱱᱟ᱾ ᱟᱹᱰᱤ ᱟᱹᱰᱤ ᱥᱟᱨᱦᱟᱣ᱾ ᱛᱚᱵᱮ ᱱᱚᱜᱼᱚ ᱱᱚᱝᱠᱟ ᱧᱮᱞᱚᱜ ᱠᱟᱱᱟ ᱡᱮ ᱯᱚᱧᱪᱟᱭᱮᱛ ᱵᱮᱵᱚᱥᱛᱷᱟ ᱨᱮᱫᱚ ᱢᱤᱫᱴᱟᱝ ᱥᱚᱨᱯᱚᱧᱪ ᱫᱚ ᱢᱤᱫᱴᱟᱝ ᱢᱟᱱᱮ ᱵᱟᱨ ᱯᱚᱠᱠᱷᱚ ᱞᱮᱠᱟᱛᱮ ᱫᱟᱲᱮᱭᱟᱜ ᱠᱟᱱᱟ᱾ ᱢᱤᱫᱴᱟᱝ ᱮᱜᱮᱱᱥᱴ ᱯᱟᱨᱴᱤ ᱦᱚᱸ ᱠᱤᱪᱷᱩ ᱠᱚ ᱛᱟᱦᱮᱱ ᱠᱟᱱᱟ ᱟᱨ ᱠᱤᱪᱷᱩ ᱟᱡ ᱥᱟᱯᱳর্ᱴᱟᱨ ᱦᱚᱸᱠᱚ ᱛᱟᱦᱮᱱ ᱠᱟᱱᱟ᱾ ᱡᱩᱫᱤ ᱦᱚᱸ ᱯᱚᱧᱪᱟᱭᱮᱛ ᱞᱮᱵᱮᱞ ᱨᱮ ᱥᱚᱨᱯᱚᱧᱪ ᱡᱩᱫᱤ ᱪᱟᱦᱟᱣᱟᱭ, ᱛᱚᱵᱮ ᱠᱷᱟᱱ ᱫᱚ ᱢᱟᱱᱮ ᱟᱡ ᱡᱮᱦᱮᱛᱩ ᱟᱡ ᱮᱜᱮᱱᱥᱴ ᱨᱮᱦᱚᱸ ᱦᱚᱲ ᱠᱚ ᱛᱟᱦᱮᱱ ᱠᱟᱱᱟ, ᱛᱚ ᱩᱱᱠᱩᱣᱟᱜ ᱵᱤᱱᱟᱹ ᱯᱚᱨᱟᱢᱚᱨᱥᱚ ᱛᱮᱦᱚᱸ ᱟᱡ ᱵᱤᱞ ᱮ ᱯᱟᱥ ᱫᱟᱲᱮᱭᱟᱜᱼᱟ ᱠᱤ ᱟᱨ ᱡᱟᱭᱜᱟ ᱡᱚᱢᱤ ᱟᱡ ᱮ ᱚᱠᱛᱤᱭᱟᱨ ᱫᱟᱲᱮᱭᱟᱜᱼᱟ ᱠᱤ ᱚᱸᱰᱮ ᱠᱷᱚᱱ ᱦᱚᱲᱮ ᱞᱟᱜᱟ ᱫᱟᱲᱮᱭᱟᱠᱚᱣᱟ᱾ ᱛᱚᱵᱮ ᱠᱷᱟᱱ ᱯᱟᱨᱚᱢᱯᱚᱨᱤᱠ ᱵᱮᱵᱚᱥᱛᱷᱟ ᱨᱮ ᱱᱚᱰᱮ ᱱᱤᱛᱚᱜ ᱵᱚᱱ ᱠᱩᱞᱤ ᱠᱚᱣᱟ ᱢᱟᱹᱡᱷᱤ ᱵᱟᱵᱟ ᱠᱚ, ᱯᱟᱨᱚᱢᱯᱚᱨᱤᱠ ᱵᱮᱵᱚᱥᱛᱷᱟ ᱛᱮ ᱜᱚᱢᱠᱮ ᱚᱠᱚᱭ ᱱᱚᱰᱮ ᱯᱮ ᱞᱟᱹᱭ ᱛᱟᱵᱚᱱᱟ? ᱯᱟᱨᱚᱢᱯᱚᱨᱤᱠ ᱵᱮᱵᱚᱥᱛᱷᱟ ᱤᱫᱤ ᱠᱟᱛᱮ᱾ ᱛᱚᱵᱮ ᱜᱚᱢᱠᱮ, ᱱᱩᱠᱤᱱ, ᱟᱹᱵᱤᱱᱟᱜ ᱩᱯᱨᱩᱢ ᱥᱟᱶᱛᱮ ᱱᱚᱣᱟ ᱯᱟᱨᱚᱢᱯᱚᱨᱤᱠ ᱵᱮᱵᱚᱥᱛᱷᱟ ᱡᱮ ᱟᱵᱚ ᱠᱚ ᱞᱟᱹᱜᱤᱫ ᱱᱟᱯᱟᱭᱟ, ᱢᱟᱱᱮ ᱪᱮᱫ ᱞᱮᱠᱟ ᱱᱟᱯᱟᱭᱟ, ᱚᱱᱟ ᱵᱤᱱ ᱞᱟᱹᱭ ᱦᱚᱪᱚᱭᱮᱫᱼᱟ? ᱥᱟᱱᱟᱢ ᱠᱚᱜᱮ ᱥᱟᱹᱜᱩᱱ ᱜᱚᱰ ᱤᱧ ᱯᱟᱦᱴᱟ ᱠᱷᱚᱱᱟᱜ᱾ ᱛᱚ, ᱢᱤᱫᱴᱟᱝ ᱡᱤᱱᱤᱥ ᱱᱚᱰᱮ ᱵᱟᱲᱟᱭ ᱨᱮᱱᱟᱜ ᱢᱮᱱᱟᱜᱼᱟ, ᱥᱟᱱᱟᱢ ᱟᱹᱫᱤᱵᱟᱹᱥᱤ ᱦᱚᱲ ᱠᱚ ᱴᱷᱮᱱᱤᱧ ᱞᱟᱹᱭ ᱥᱚᱫᱚᱨᱮᱫᱼᱟ᱾ ᱛᱚ, ᱢᱤᱫᱴᱟᱝ ᱦᱩᱭᱩᱜ ᱠᱟᱱᱟ ᱥᱩᱥᱟᱥᱚᱱ ᱵᱮᱵᱚᱥᱛᱷᱟ, ᱡᱟᱦᱟᱸ ᱠᱤ ᱯᱷᱤᱯᱛᱷ ᱥᱤᱰᱩᱞ ᱮᱨᱤᱭᱟ ᱨᱮ ᱯᱨᱟᱪᱤᱱ ᱜᱚᱱᱚᱛᱚᱱᱛᱨᱚ ᱥᱟᱥᱚᱱ ᱠᱷᱚᱱ ᱱᱚᱣᱟ ᱫᱚ ᱢᱮᱱᱟᱜ ᱟᱹᱜᱩ ᱟᱹᱱᱤᱡ᱾ ᱛᱚ, ᱵᱷᱟᱨᱚᱛ ᱥᱣᱟᱫᱷᱤᱱᱮᱱ ᱯᱚᱨᱮ ᱥᱚᱝᱵᱤᱫᱷᱟᱱ ᱨᱮᱦᱚᱸ ᱯᱷᱤᱯᱛᱷ ᱥᱤᱰᱩᱞ ᱮᱨᱤᱭᱟ ᱨᱮᱱᱟᱜ ᱡᱚ ᱵᱮᱵᱚᱥᱛᱷᱟ ᱟᱹᱫᱤᱵᱟᱹᱥᱤ ᱠᱚ ᱞᱟᱜᱟᱫ ᱮ ᱫᱚᱦᱚ ᱟᱠᱟᱫᱼᱟ, ᱛᱚ, ᱱᱚᱣᱟ ᱵᱮᱵᱚᱥᱛᱷᱟ ᱛᱮᱦᱮᱧ ᱵᱷᱟᱨᱚᱛ ᱥᱚᱨᱠᱟᱨ ᱦᱩᱭᱩᱜ ᱠᱤ ᱨᱟᱡᱽᱡᱚ ᱥᱚᱨᱠᱟᱨ ᱦᱩᱭᱩᱜ, ᱱᱩᱠᱤᱱ ᱚᱱᱟ ᱵᱮᱵᱚᱥᱛᱷᱟ ᱢᱟᱞᱚᱴ ᱨᱮᱱᱟᱜ ᱡᱚ ᱡᱳᱡᱚᱱᱟ ᱠᱤᱱ ᱛᱮᱭᱟᱨ ᱟᱠᱟᱫᱼᱟ᱾ ᱛᱚ, ᱱᱚᱣᱟ ᱦᱩᱭᱩᱜ ᱠᱟᱱᱟ ᱱᱤᱡ ᱯᱮᱥᱟ ᱜᱨᱟᱢᱚ ᱥᱚᱵᱷᱟ, ᱡᱟᱦᱟᱸ ᱠᱤ ᱥᱚᱨᱯᱚᱸᱪ, ᱡᱤᱞᱟ ᱯᱚᱨᱤᱥᱚᱫᱽ, ᱚᱱᱟᱨᱮ ᱚᱫᱷᱭᱚᱠᱠᱷᱚ ᱠᱤᱱ ᱮᱢᱟᱭ ᱠᱟᱱᱟ ᱱᱤᱡ᱾ ᱫᱤᱨᱜᱷᱚ ᱯᱨᱟᱪᱤᱱᱚ ᱠᱟᱞᱚᱨᱩ ᱡᱟᱦᱟᱸᱭ ᱯᱟᱨᱚᱢᱯᱚᱨᱤ ᱞᱮᱠᱟᱛᱮ ᱱᱚᱣᱟ ᱡᱚᱞ ᱡᱚᱝᱜᱚᱞ ᱡᱚᱢᱤᱱ ᱡᱟᱦᱟᱸᱭ ᱢᱟᱹᱡᱷᱤ ᱢᱟᱯᱟᱧᱡᱤ ᱠᱚ, ᱡᱟᱦᱟᱸᱭ ᱢᱟᱹᱡᱷᱤ ᱯᱟᱨᱜᱟᱱᱟ ᱠᱚ ᱱᱚᱣᱟ ᱠᱚ ᱫᱚᱦᱚ ᱟᱹᱜᱩ ᱞᱮᱜᱼᱟ, ᱟᱨ ᱚᱱᱟ ᱡᱤᱱᱤᱥ ᱱᱚᱜᱼᱚᱭ ᱡᱮ ᱡᱟᱦᱟᱸ ᱩᱲᱤᱥᱥᱟ ᱥᱚᱨᱠᱟᱨᱮ ᱠᱚᱨᱟᱣ ᱠᱮᱜᱼᱟ ᱱᱤᱡ 1956 ᱥᱟᱞ ᱨᱮᱱᱟᱜ ᱨᱮᱜᱩᱞᱮᱥᱚᱱ 2 ᱞᱮᱠᱟᱛᱮ, ᱛᱚ ᱟᱹᱫᱤᱵᱟᱹᱥᱤ ᱦᱟᱥᱟ ᱟᱹᱫᱤᱵᱟᱹᱥᱤ ᱠᱚ ᱠᱤᱨᱤᱧ ᱫᱟᱲᱮᱭᱟᱜᱼᱟ, ᱡᱟᱦᱟᱸᱭᱟᱜ 5 ᱮᱠᱚᱨ ᱠᱷᱚᱱ ᱵᱟᱹᱲᱛᱤ ᱛᱟᱦᱮᱱ ᱠᱷᱟᱱ᱾ ᱢᱮᱱᱠᱷᱟᱱ ᱱᱚᱣᱟ ᱠᱷᱮᱛᱨᱚ ᱨᱮ ᱧᱮᱞ ᱟᱠᱟᱱᱟ ᱡᱮ ᱟᱹᱫᱤᱵᱟᱹᱥᱤᱭᱟᱜ ᱦᱟᱥᱟ ᱟᱹᱫᱤᱵᱟᱹᱥᱤ ᱧᱩᱛᱩᱢ ᱨᱮᱜᱮ ᱠᱤᱨᱤᱧ ᱟᱠᱟᱱᱟ, ᱢᱮᱱᱠᱷᱟᱱ ᱫᱚᱠᱷᱚᱞ ᱨᱮᱫᱚ ᱚᱬᱚ ᱟᱹᱫᱤᱵᱟᱹᱥᱤ ᱠᱚ ᱢᱮᱱᱟᱜ ᱠᱚᱣᱟ᱾ ᱟᱨ ᱱᱚᱣᱟ ᱯᱨᱚᱠᱨᱤᱭᱟ ᱨᱮ ᱛᱮᱦᱮᱧ 2023 ᱵᱷᱤᱛᱤᱨ ᱨᱮ, 1956 ᱠᱷᱚᱱ 2023 ᱵᱷᱤᱛᱤᱨ ᱨᱮ ᱵᱚᱦᱩᱛ ᱟᱹᱫᱤᱵᱟᱹᱥᱤᱭᱟᱜ ᱦᱟᱥᱟ ᱞᱚᱠᱠᱷᱚ ᱞᱚᱠᱠᱷᱚ ᱥᱚᱝᱠᱷᱟ ᱛᱮ ᱪᱟᱞᱟᱣ ᱟᱠᱟᱱᱟ ᱱᱤᱡ, ᱠᱤᱱᱛᱩ ᱱᱚᱣᱟ ᱱᱤᱭᱟᱹ ᱚᱠᱚᱭ ᱦᱚᱸ ᱵᱟᱠᱚ ᱵᱤᱨᱩᱫᱷ ᱟᱠᱟᱫ᱾ ᱟᱵᱚᱨᱤᱱ ᱨᱟᱡᱽᱱᱮᱛᱟ ᱡᱟᱦᱟᱸ ᱢᱮᱱᱟᱜ ᱠᱚᱣᱟ ᱱᱤᱡ, MLA, MP, ᱱᱩᱠᱩ ᱪᱤᱞᱤ ᱦᱚᱸ ᱵᱟᱠᱚ ᱵᱤᱨᱩᱫᱷ ᱞᱮᱫᱼᱟ ᱱᱤᱡ᱾ ᱢᱮᱱᱠᱷᱟᱱ ᱱᱚᱣᱟ ᱯᱮᱥᱟ ᱠᱟᱹᱱᱩᱱ ᱞᱟᱹᱜᱩ ᱞᱟᱜᱟᱫ ᱛᱮ ᱟᱵᱚᱣᱟᱜ ᱚᱠᱟ TAC ᱢᱮᱱᱟᱜᱼᱟ, TAC ᱵᱮᱵᱚᱥᱛᱷᱟ ᱢᱮᱱᱟᱜᱼᱟ ᱟᱹᱱᱤᱡ, ᱚᱱᱟ TAC ᱨᱮ ᱟᱵᱚᱨᱤᱱ ᱱᱮᱛᱟ ᱜᱮ ᱫᱩᱲᱩᱵ ᱠᱟᱛᱮ ᱟᱵᱚᱣᱟᱜ ᱦᱟᱥᱟ ᱡᱩᱢᱤ ᱢᱟᱞᱚᱴ ᱨᱮᱱᱟᱜ ᱡᱮ ᱪᱚᱠᱨᱟᱱᱛᱚ ᱠᱚ ᱪᱟᱹᱞᱩ ᱟᱠᱟᱫᱼᱟ, ᱟᱨ ᱚᱱᱟᱨᱮ ᱠᱮᱱᱫᱨᱚ ᱥᱚᱨᱠᱟᱨ ᱟᱨ ᱨᱟᱡᱽᱡᱚ ᱥᱚᱨᱠᱟᱨ ᱱᱩᱠᱤᱱ ᱵᱟᱱᱟ ᱦᱚᱲ ᱚᱱᱟᱨᱮ ᱜᱚᱲᱚ ᱥᱚᱯᱚᱦᱚᱫ ᱢᱮᱱᱟᱜ ᱠᱤᱱᱟ᱾ ᱢᱮᱱᱠᱷᱟᱱ ᱟᱵᱚᱨᱤᱱ ᱱᱮᱛᱟ ᱠᱤ ᱟᱵᱚᱨᱤᱱ ᱢᱚᱱᱛᱨᱤ ᱡᱮᱦᱮᱛᱩ ᱱᱚᱣᱟ ᱠᱟᱛᱷᱟ ᱩᱠᱩ ᱠᱟᱛᱮ ᱠᱚ ᱫᱚᱦᱚ ᱟᱠᱟᱫ ᱟᱨ ᱵᱟᱠᱚ ᱥᱚᱫᱚᱨᱮᱜᱼᱟ, ᱠᱤᱱᱛᱩ ᱥᱮᱱᱴᱨᱟᱞ ᱜᱚᱵᱷᱢᱮᱱᱴ ᱟᱨ ᱨᱟᱡᱽᱡᱚ ᱜᱚᱵᱷᱢᱮᱱᱴ ᱱᱩᱠᱤᱱ ᱜᱮᱠᱚ ᱥᱟᱯᱳᱨᱴ ᱟᱠᱟᱫ ᱠᱤᱱ ᱠᱷᱟᱹᱛᱤᱨ ᱛᱮ ᱛᱮᱦᱮᱧ ᱟᱵᱚᱣᱟᱜ ᱡᱚᱞ ᱡᱚᱝᱜᱚᱞ ᱡᱚᱢᱤᱱ, ᱟᱵᱚᱣᱟᱜ ᱠᱚᱞᱟ ᱥᱚᱝᱥᱠᱨᱤᱛᱤ, ᱟᱵᱚᱣᱟᱜ ᱯᱚᱨᱚᱢᱯᱚᱨᱟ ᱡᱚᱛᱚ ᱞᱩᱯ ᱨᱮᱱᱟᱜ ᱡᱟᱦᱟᱸ ᱵᱮᱵᱚᱥᱛᱷᱟ ᱠᱚ ᱠᱚᱨᱟᱣ ᱠᱟᱜᱼᱟ, ᱱᱚᱣᱟ ᱛᱩᱨᱚᱱᱛᱚ ᱠᱚ ᱵᱚᱱᱫ ᱢᱟ᱾ ᱟᱨ ᱡᱩᱫᱤ ᱱᱚᱣᱟ ᱵᱟᱠᱚ ᱵᱚᱱᱫᱟ, ᱟᱜᱟᱢᱤ ᱫᱤᱱ ᱨᱮ ᱱᱤᱥᱪᱤᱛᱚ ᱵᱷᱟᱵᱚᱨᱮ ᱱᱚᱣᱟ ᱵᱷᱟᱨᱚᱛ ᱵᱚᱨᱥᱚ ᱨᱮ, ᱱᱚᱣᱟ ᱯᱷᱤᱯᱛᱷ ᱥᱤᱰᱩᱞ ᱮᱨᱤᱭᱟ ᱨᱮ, ᱟᱹᱫᱤᱵᱟᱹᱥᱤ ᱚᱧᱪᱚᱞ ᱨᱮ ᱥᱮᱸᱜᱮᱞ ᱡᱩᱞᱩᱜᱼᱟ᱾ ᱥᱚᱨᱠᱟᱨ ᱡᱩᱫᱤ ᱚᱠᱟ ᱡᱮ ᱱᱚᱣᱟ ᱜᱮᱡᱮᱴ ᱯᱟᱥ ᱟᱠᱟᱫᱼᱟ 2023 ᱨᱮᱭᱟᱜ ᱜᱨᱟᱢᱚ ᱥᱚᱵᱷᱟ ᱨᱮ ᱠᱷᱚᱢᱚᱛᱟ ᱵᱚᱲᱤ ᱯᱟᱥ ᱮᱫᱼᱟ ᱚᱠᱟ ᱯᱮᱥᱟ ᱜᱨᱟᱢ ᱥᱚᱵᱷᱟ, ᱡᱩᱫᱤ ᱚᱱᱟ ᱯᱟᱥ ᱜᱮᱭᱟ, ᱛᱚᱵᱮ ᱢᱟᱹᱡᱷᱤ ᱯᱟᱨᱜᱟᱱᱟ ᱠᱚ ᱚᱱᱟ ᱠᱚ ᱟᱴᱠᱟᱣ ᱫᱟᱲᱮᱭᱟᱜᱼᱟ ᱥᱮ ᱚᱱᱟ ᱵᱤᱨᱩᱫᱽ ᱨᱮ ᱪᱮᱫ ᱚᱱᱠᱟ ᱠᱚ ᱠᱟᱹᱢᱤ ᱫᱟᱲᱮᱭᱟᱜᱼᱟ ᱥᱮ ᱵᱟᱠᱚ ᱫᱟᱲᱮᱭᱟᱜᱼᱟ? ᱯᱷᱤᱯᱛᱷ ᱥᱤᱰᱩᱞ ᱮᱨᱤᱭᱟ ᱨᱮᱱᱟᱜ ᱯᱚᱧᱪᱚᱢ ᱚᱱᱩᱥᱩᱪᱤ ᱠᱷᱮᱛᱨᱚ ᱨᱮ ᱠᱷᱮᱢᱛᱟ ᱢᱮᱱᱟᱜ ᱜᱮᱛᱟ ᱠᱚᱣᱟ ᱢᱟᱹᱡᱷᱤ ᱯᱟᱨᱜᱟᱱᱟ ᱠᱚ, ᱟᱨ ᱩᱱᱠᱩ ᱱᱤᱥᱪᱤᱛᱚ ᱵᱷᱟᱵᱽ ᱨᱮ ᱱᱚᱣᱟ ᱠᱚ ᱟᱴᱠᱟᱣ ᱟᱹᱱᱤᱡ ᱟᱨ ᱱᱚᱣᱟ ᱠᱚ ᱥᱩᱨᱚᱠᱠᱷᱟᱭ ᱟᱹᱱᱤᱡ᱾ ᱟᱨ ᱱᱚᱣᱟ ᱯᱨᱟᱪᱤᱱ ᱠᱟᱞ ᱠᱷᱚᱱ ᱢᱮᱱᱟᱜᱼᱟ, ᱡᱮᱦᱮᱛᱩ ᱱᱩᱠᱩ ᱢᱟᱹᱡᱷᱤ ᱯᱟᱨᱜᱟᱱᱟ ᱱᱤᱥᱪᱤᱛᱚ ᱠᱚ ᱛᱤᱸᱜᱩᱱᱟ ᱟᱨ ᱚᱱᱟ ᱫᱚᱨᱠᱟᱨ ᱯᱟᱲᱟᱜᱼᱟ ᱯᱚᱧᱪᱟᱭᱮᱛ ᱚᱯᱷᱤᱥ ᱠᱚ, ᱱᱚᱣᱟ ᱠᱚᱦᱚᱸ ᱠᱚ ᱛᱷᱤᱭᱟᱹ ᱞᱟᱸᱫᱩᱲ ᱜᱤᱰᱤ ᱠᱟᱜᱼᱟ ᱟᱹᱱᱤᱡ᱾ ᱡᱮᱦᱮᱛᱩ ᱡᱩᱫᱤ ᱯᱮᱥᱟ ᱜᱨᱟᱢᱚ ᱥᱚᱵᱷᱟ ᱨᱮ ᱢᱟᱹᱡᱷᱤ ᱯᱟᱨᱜᱟᱱᱟ ᱵᱮᱵᱚᱥᱛᱷᱟ ᱵᱟᱫ ᱠᱟᱛᱮ ᱡᱩᱫᱤ ᱚᱸᱰᱮ ᱥᱚᱨᱯᱚᱧᱪ, ᱡᱤᱞᱟ ᱯᱚᱨᱤᱥᱚᱫ, ᱣᱟᱨᱰ ᱢᱮᱢᱵᱚᱨ, PS, ᱢᱚᱱᱛᱨᱤ, MLA ᱠᱚᱭ ᱟᱹᱜᱩ ᱠᱚᱣᱟ ᱟᱹᱱᱤᱡ, ᱛᱟᱦᱚᱞᱮ ᱚᱱᱟ ᱱᱤᱥᱪᱤᱛᱚ ᱵᱷᱟᱵᱚ ᱨᱮ ᱱᱚᱣᱟ ᱵᱤᱨᱟᱴ ᱢᱟᱨᱟᱝ ᱥᱚᱢᱚᱥᱥᱟ ᱱᱚᱣᱟ ᱵᱷᱟᱨᱚᱛ ᱵᱚᱨᱥᱚ ᱨᱮ ᱛᱤᱸᱜᱩᱱ ᱟᱹᱱᱤᱡ᱾ ᱯᱚᱧᱪᱟᱭᱮᱛ ᱤᱞᱮᱠᱥᱚᱱ ᱡᱩᱫᱤ ᱦᱩᱭᱩᱜ ᱠᱟᱱ ᱜᱮᱭᱟ, ᱛᱚᱵᱮ ᱱᱚᱰᱮ ᱢᱟᱹᱡᱷᱤ ᱯᱟᱨᱜᱟᱱᱟ ᱠᱚ ᱱᱚᱰᱮ ᱪᱮᱫᱟᱜ ᱵᱟᱠᱚ ᱵᱤᱨᱩᱫᱷ ᱫᱟᱲᱮᱭᱟᱜ ᱠᱟᱱᱟ? ᱠᱤ ᱟᱠᱚᱣᱟᱜ ᱫᱟᱲᱮ ᱪᱮᱫᱟᱜ ᱱᱚᱰᱮ ᱟᱫᱚᱜ ᱠᱟᱱ ᱛᱟᱠᱚᱣᱟ? ᱢᱟᱹᱡᱷᱤ ᱯᱟᱨᱜᱟᱱᱟ ᱠᱚ ᱵᱤᱨᱩᱫᱷ ᱟᱠᱟᱫ ᱜᱮᱭᱟ ᱱᱚᱣᱟ ᱤᱫᱤ ᱠᱟᱛᱮ, ᱢᱮᱱᱠᱷᱟᱱ ᱢᱤᱫᱴᱟᱝ ᱥᱚᱢᱚᱥᱥᱟ ᱱᱚᱰᱮ ᱱᱚᱣᱟ ᱛᱤᱸᱜᱩ ᱟᱠᱟᱱᱟ᱾ ᱥᱚᱨᱠᱟᱨᱟᱜ ᱡᱚ ᱡᱳᱡᱚᱱᱟᱭ ᱮᱢ ᱟᱠᱟᱫᱼᱟ ᱱᱚᱰᱮ, ᱱᱚᱣᱟ ᱡᱳᱡᱚᱱᱟ ᱦᱩᱭᱩᱜ ᱠᱟᱱᱟ ᱱᱤᱡ ᱡᱚᱛᱚ ᱠᱷᱚᱱ ᱟᱵᱚᱣᱟᱜ ᱥᱚᱢᱟᱡᱽ ᱯᱨᱚᱛᱤ ᱠᱚᱨᱟᱯᱥᱚᱱ ᱠᱟᱱᱟ ᱱᱤᱡ᱾ ᱛᱚ ᱱᱚᱣᱟ ᱡᱳᱡᱚᱱᱟ ᱨᱮ ᱡᱮᱛᱮ ᱵᱮᱲᱮ ᱢᱟᱹᱡᱷᱤ ᱯᱟᱨᱜᱟᱱᱟ ᱠᱚ ᱟᱵᱚᱣᱟᱜ ᱚᱠᱟ ᱥᱩᱥᱟᱥᱚᱱ ᱵᱮᱵᱚᱥᱛᱷᱟ ᱨᱤᱱ ᱱᱩᱠᱩ ᱢᱩᱠᱷᱭᱚ ᱚᱫᱷᱭᱚᱠᱠᱷᱚ ᱠᱟᱱᱟ ᱠᱚ, ᱢᱮᱱᱠᱷᱟᱱ ᱱᱩᱠᱩ ᱥᱚᱨᱠᱟᱨ, ᱨᱟᱡᱽᱡᱚ ᱥᱚᱨᱠᱟᱨ ᱠᱤ ᱵᱷᱟᱨᱚᱛ ᱥᱚᱨᱠᱟᱨ, ᱱᱩᱠᱩᱣᱟᱜ ᱯᱚᱫᱚ ᱢᱚᱨᱡᱟᱫᱟ ᱯᱨᱚᱛᱤ ᱠᱳᱱᱳᱥᱤ ᱫᱷᱮᱭᱟᱱ ᱵᱟᱭ ᱮᱢ ᱟᱠᱟᱫᱼᱟ ᱵᱷᱟᱨᱚᱛ ᱥᱣᱟᱫᱷᱤᱱ ᱠᱷᱚᱱ ᱟᱡᱤ ᱯᱚᱨᱡᱚᱱᱛᱚ᱾ ᱚᱱᱟ ᱡᱩᱫᱤ ᱥᱚᱝᱵᱤᱫᱷᱟᱱ ᱨᱮ ᱚᱞ ᱠᱟᱛᱮ ᱢᱮᱱᱟᱜ ᱜᱮᱛᱟ ᱠᱚᱣᱟ, ᱱᱩᱠᱩᱣᱟᱜ ᱯᱷᱤᱯᱛᱷ ᱥᱤᱰᱩᱞ ᱮᱨᱤᱭᱟ ᱠᱟᱱᱟ, ᱟᱨ ᱱᱚᱣᱟ ᱯᱷᱤᱯᱛᱷ ᱥᱤᱰᱩᱞ ᱮᱨᱤᱭᱟ ᱨᱮᱫᱚ ᱠᱳᱱᱳᱥᱤ ᱟᱹᱫᱤᱵᱟᱹᱥᱤ, ᱚᱬᱚ ᱟᱹᱫᱤᱵᱟᱹᱥᱤ ᱯᱨᱚᱵᱮᱥ ᱱᱤᱥᱮᱫ ᱜᱮᱭᱟ᱾ ᱱᱚᱣᱟ ᱯᱷᱤᱯᱛᱷ ᱥᱤᱰᱩᱞ ᱮᱨᱤᱭᱟ ᱨᱮ ᱱᱚᱰᱮ ᱨᱟᱡᱽᱱᱤᱛᱤ ᱱᱤᱥᱮᱫ ᱜᱮᱭᱟ ᱱᱤᱡ᱾ ᱱᱚᱰᱮ ᱠᱳᱱᱳᱥᱤ ᱥᱚᱨᱯᱚᱧᱪ, ᱟᱨ ᱱᱩᱠᱩ ᱡᱮ ᱡᱤᱞᱟ ᱯᱚᱨᱤᱥᱚᱫᱽ, MLA, MP ᱨᱮᱭᱟᱜ ᱠᱳᱱᱳᱥᱤ ᱯᱨᱚᱵᱷᱤᱡᱚᱱ ᱵᱟᱹᱱᱩᱜ ᱟᱱᱟ᱾ ᱱᱚᱰᱮ TAC member ᱠᱚ ᱡᱟᱦᱟᱸ ᱛᱤᱱᱟᱹᱜ ᱱᱚᱣᱟ ᱡᱮ ᱨᱮᱜᱩᱞᱮᱥᱚᱱ 2 1956 ᱨᱮᱭᱟᱜ, ᱚᱱᱟ ᱪᱷᱮᱲᱪᱷᱟᱲ ᱠᱟᱛᱮ ᱡᱮ ᱱᱚᱣᱟ ᱦᱟᱸᱜ ᱵᱤᱞ ᱚᱠᱟ ᱠᱚ ᱟᱹᱜᱩ ᱠᱮᱜᱼᱟ, ᱛᱚ ᱢᱟᱹᱡᱷᱤ ᱯᱟᱨᱜᱟᱱᱟ ᱱᱚᱰᱮ ᱩᱱᱠᱩᱣᱟᱜ ᱵᱷᱩᱢᱤᱠᱟ ᱚᱠᱟᱨᱮ ᱛᱟᱦᱮᱱ ᱠᱟᱱᱟ? ᱚᱱᱮ ᱡᱮ ᱨᱮᱜᱩᱞᱮᱥᱚᱱ 2 ᱟᱹᱜᱩ ᱠᱟᱛᱮ ᱱᱤᱛᱚᱜ ᱡᱟᱦᱟᱸᱭ ᱠᱚᱨᱟᱣ ᱠᱮᱜᱼᱟ ᱱᱤᱡ ᱡᱮ, ᱟᱨ ᱱᱚᱣᱟ ᱡᱮ ᱯᱮᱥᱟ ᱠᱟᱹᱱᱩᱱ ᱡᱟᱦᱟᱸᱭ ᱞᱟᱹᱜᱩᱭᱮᱜᱼᱟ ᱱᱤᱡ, ᱱᱚᱰᱮ ᱫᱚ ᱢᱟᱹᱡᱷᱤ ᱯᱟᱨᱜᱟᱱᱟ ᱠᱚᱣᱟᱜ ᱯᱚᱫᱚ ᱵᱟ ᱢᱟᱹᱡᱷᱤ ᱯᱟᱨᱜᱟᱱᱟ ᱠᱚᱣᱟᱜ ᱥᱩᱥᱟᱥᱚᱱ ᱵᱮᱵᱚᱥᱛᱷᱟ ᱫᱚ ᱥᱚᱢᱯᱩᱨᱱᱚ ᱵᱷᱟᱵᱚᱨᱮ ᱯᱷᱤᱯᱛᱷ ᱥᱤᱰᱩᱞ ᱮᱨᱤᱭᱟ ᱨᱮ ᱱᱚᱣᱟ ᱞᱩᱯᱩᱜ ᱟᱹᱱᱤᱡ᱾ ᱟᱨ ᱤᱱᱟᱹ ᱯᱚᱨᱮ ᱫᱚ ᱟᱢ ᱢᱟᱹᱡᱷᱤ ᱯᱟᱨᱜᱟᱱᱟ ᱞᱮᱠᱟᱛᱮ ᱪᱮᱫ ᱦᱚᱸ ᱵᱟᱢ ᱠᱟᱹᱢᱤ ᱫᱟᱲᱮᱭᱟᱜᱼᱟ ᱟᱹᱫᱤᱵᱟᱹᱥᱤ ᱥᱚᱢᱟᱡᱽ ᱵᱷᱤᱛᱤᱨ ᱨᱮᱱᱟᱜ ᱟᱨ ᱱᱚᱣᱟ ᱯᱷᱤᱯᱛᱷ ᱥᱤᱰᱩᱞ ᱮᱨᱤᱭᱟ ᱨᱮᱱᱟᱜ᱾ ᱡᱟᱦᱟᱸ ᱠᱤ ᱢᱟᱹᱡᱷᱤ ᱯᱟᱨᱜᱟᱱᱟ ᱦᱟᱛ ᱨᱮ ᱡᱩᱫᱤ ᱱᱚᱣᱟ ᱛᱟᱦᱮᱸ ᱠᱟᱱᱟ, ᱟᱡᱤ ᱛᱚᱠ 2023 ᱯᱚᱨᱡᱚᱱᱛᱚ ᱱᱤᱛ ᱦᱚᱸ ᱵᱚᱲᱚ ᱵᱚᱛᱚᱨ ᱢᱮᱱᱟᱜ ᱜᱮᱭᱟ ᱢᱟᱹᱡᱷᱤ ᱯᱟᱨᱜᱟᱱᱟ ᱠᱚᱣᱟᱜ ᱥᱩᱥᱟᱥᱚᱱ ᱵᱮᱵᱚᱥᱛᱷᱟ ᱥᱤᱥᱴᱮᱢ᱾ ᱟᱨ ᱚᱱᱟ ᱟᱫᱷᱟᱨ ᱛᱮᱜᱮ ᱛᱮᱦᱮᱧᱚᱜ ᱫᱷᱚᱨᱚᱢ ᱢᱮᱱᱟᱜᱼᱟ, ᱡᱟᱦᱮᱨ ᱜᱟᱲ ᱢᱮᱱᱟᱜᱼᱟ, ᱵᱚᱸᱜᱟ ᱵᱩᱨᱩ ᱛᱷᱟᱱ ᱢᱟᱛᱷᱟᱱ ᱴᱷᱟᱹᱠᱨᱟᱹᱱ ᱡᱚᱛᱚ ᱡᱩᱫᱤ ᱵᱟᱧᱪᱟᱣ ᱠᱟᱱᱟ, ᱢᱮᱱᱠᱷᱟᱱ ᱚᱱᱟ ᱡᱤᱱᱤᱥ ᱱᱚᱣᱟ ᱯᱮᱥᱟ ᱠᱟᱹᱱᱩᱱ ᱦᱮᱡ ᱞᱮᱱᱠᱷᱟᱱ ᱱᱚᱣᱟ ᱡᱤᱱᱤᱥ ᱡᱚᱛᱚ ᱢᱟᱞᱚᱴᱚᱜᱼᱟ ᱱᱤᱡ᱾ ᱜᱚᱢᱠᱮ, ᱱᱩᱠᱩ ᱡᱮ TAC member ᱨᱮ ᱡᱟᱦᱟᱸ ᱛᱤᱱᱟᱹᱜ ᱜᱮ ᱱᱮᱛᱟ ᱢᱚᱱᱛᱨᱤ ᱱᱚᱜᱼᱚᱭ ᱱᱤᱛ ᱦᱟᱹᱵᱤᱡ ᱠᱚ, ᱢᱟᱱᱮ 1995 ᱠᱷᱚᱱ ᱱᱚᱜᱼᱚᱭ ᱱᱤᱛᱚᱜ ᱦᱟᱸᱜ 2023 ᱫᱷᱟᱹᱵᱤᱡ ᱦᱩᱭᱮᱱ ᱜᱮᱭᱟ, ᱛᱚ ᱟᱠᱚ ᱠᱚ ᱪᱟᱹᱞᱩ ᱟᱠᱟᱫ ᱡᱮ ᱟᱹᱫᱤᱵᱟᱹᱥᱤ ᱪᱮᱫ ᱞᱮᱠᱟ ᱢᱩᱪᱟᱹᱫ ᱞᱟᱹᱜᱤᱫ, ᱛᱚ ᱱᱩᱠᱩ ᱪᱮᱫ ᱞᱮᱠᱟ ᱨᱮᱵᱚᱱ ᱫᱚᱢᱚᱱ ᱠᱚᱣᱟ ᱢᱟᱹᱡᱷᱤ ᱯᱟᱨᱜᱟᱱᱟ ᱯᱟᱦᱴᱟ ᱠᱷᱚᱱ, ᱢᱟᱱᱮ ᱪᱮᱫ ᱚᱱᱠᱟ ᱯᱚᱫᱚᱠᱷᱮᱯ ᱯᱮ ᱦᱟᱛᱟᱣᱮᱫᱼᱟ ᱥᱮ ᱦᱟᱛᱟᱣ ᱞᱟᱹᱜᱤᱫ ᱯᱮ ᱥᱮ ᱵᱟᱯᱮ ᱦᱟᱛᱟᱣᱟ? ᱱᱚᱣᱟ ᱨᱮᱱᱟᱜ ᱠᱟᱨᱚᱱ ᱦᱩᱭᱩᱜ ᱠᱟᱱᱟ, ᱡᱮᱛᱮ ᱵᱮᱲᱮ ᱢᱤᱫᱴᱟᱝ ᱢᱟᱹᱡᱷᱤ ᱦᱚᱯᱚᱱ ᱜᱮ ᱥᱚᱨᱯᱚᱸᱪ, ᱢᱤᱫᱴᱟᱝ ᱢᱟᱹᱡᱷᱤ ᱦᱚᱯᱚᱱ ᱜᱮ MLA, ᱢᱤᱫᱴᱟᱝ ᱢᱟᱹᱡᱷᱤ ᱦᱚᱯᱚᱱ ᱜᱮ MP, ᱟᱨ ᱩᱱᱠᱩ ᱜᱮ ᱠᱚ ᱢᱮᱱᱟᱜ ᱠᱚᱣᱟ TAC ᱨᱮ ᱢᱮᱢᱵᱚᱨ᱾ ᱡᱩᱫᱤ ᱩᱱᱠᱩ ᱢᱮᱢᱵᱚᱨ ᱮᱱᱟ ᱠᱚ, ᱢᱤᱫᱴᱟᱝ ᱢᱟᱹᱡᱷᱤ ᱵᱟᱵᱟᱭ ᱪᱤᱱᱛᱟᱹᱭᱮᱫ ᱛᱟᱦᱮᱸᱫ, ᱤᱧᱤᱡ ᱦᱚᱯᱚᱱᱮ ᱪᱟᱞᱟᱣ ᱟᱠᱟᱱᱟ ᱦᱚᱭᱛᱳ ᱤᱧᱟᱹᱜ ᱠᱟᱛᱷᱟ ᱨᱚᱲ ᱵᱟᱠᱷᱨᱟ ᱛᱮ, ᱠᱤᱱᱛᱩ TAC ᱨᱮ ᱡᱮᱛᱮ ᱵᱮᱲᱮ ᱫᱩᱲᱩᱵ ᱮᱱᱟᱭ, ᱩᱱᱤ ᱫᱚ ᱟᱡ ᱵᱟᱵᱟ ᱟᱡ ᱟᱭᱳᱣᱟᱜ ᱡᱮ ᱚᱠᱟ ᱟᱡ ᱯᱨᱚᱛᱤ ᱚᱠᱟ ᱠᱤᱱ ᱠᱚᱨᱢᱚ ᱞᱮᱜᱼᱟ, ᱟᱡ ᱩᱱᱤ ᱠᱤᱱ ᱥᱮᱬᱟ ᱦᱚᱲ ᱠᱮᱫᱮᱭᱟ, ᱵᱟ ᱟᱡᱟᱜ ᱮᱨᱤᱭᱟ ᱨᱮ ᱡᱟᱦᱟᱸᱭ ᱦᱚᱲ ᱟᱡ ᱵᱷᱚᱨᱥᱟ ᱠᱟᱛᱮ ᱵᱷᱳᱴ ᱠᱚ ᱮᱢᱟᱫᱮ ᱛᱟᱦᱮᱸᱫ, ᱠᱤᱱᱛᱩ ᱚᱱᱟ ᱨᱮᱱᱟᱜ ᱱᱮᱜᱮᱴᱤᱵᱷ ᱱᱩᱭᱮ ᱠᱟᱹᱢᱤ ᱠᱮᱜᱼᱟ᱾ ᱚᱱᱟ ᱨᱮᱱᱟᱜ ᱠᱟᱨᱚᱱ ᱫᱚ ᱱᱚᱣᱟ ᱠᱟᱱᱟ, ᱡᱮᱛᱮ ᱵᱮᱲᱮ TAC ᱨᱮ ᱫᱩᱲᱩᱵ ᱮᱱᱟᱭ, ᱡᱮᱦᱮᱛᱩ ᱩᱱᱤ ᱯᱷᱮᱰᱟᱛ ᱠᱷᱚᱱᱟᱜ ᱱᱚᱣᱟ ᱡᱮ ᱫᱚᱞᱚ ᱵᱟ ᱯᱟᱨᱴᱤ ᱡᱟᱦᱟᱸ ᱜᱮ ᱢᱮᱱᱟᱜᱼᱟ ᱵᱷᱟᱨᱚᱛ ᱵᱚᱨᱥᱚ ᱨᱮ, BJP, BJD, Congress, Jharkhand, ᱡᱮᱛᱮᱭᱟᱜ ᱜᱮ, ᱠᱮᱵᱚᱞ ᱡᱷᱟᱲᱠᱷᱚᱸᱰ ᱫᱚ ᱢᱮᱱ ᱞᱮᱠᱷᱟᱱ ᱫᱚ ᱟᱹᱫᱤᱵᱟᱹᱥᱤ ᱯᱟᱨᱴᱤ ᱛᱟᱦᱮᱸ ᱠᱟᱱᱟ᱾ ᱛᱚᱵᱮ ᱪᱮᱫ ᱠᱚ ᱠᱷᱚᱡᱚᱜ ᱠᱟᱱᱟ ᱱᱩᱠᱩ ᱱᱚᱰᱮ ᱨᱮᱱ ᱢᱟᱹᱡᱷᱤ ᱯᱟᱨᱜᱟᱱᱟ ᱠᱚ, ᱱᱚᱰᱮᱱ ᱠᱚ ᱢᱟᱹᱡᱷᱤ ᱵᱷᱚᱸᱡᱽ ᱫᱤᱥᱚᱢ ᱨᱮᱱ ᱢᱟᱹᱡᱷᱤ ᱯᱟᱨᱜᱟᱱᱟ ᱠᱚ ᱠᱤ ᱵᱷᱟᱨᱚᱛ ᱡᱟᱠᱟᱛ ᱨᱮᱱ ᱢᱟᱹᱡᱷᱤ ᱯᱟᱨᱜᱟᱱᱟ ᱠᱚ, ᱢᱟᱱᱮ ᱚᱠᱟ ᱵᱮᱵᱚᱥᱛᱷᱟ ᱠᱚ ᱠᱷᱚᱡᱚᱜ ᱠᱟᱱᱟ? ᱱᱚᱰᱮ ᱫᱚ ᱟᱞᱮ ᱞᱮ ᱠᱷᱚᱡᱚᱜ ᱠᱟᱱᱟ ᱵᱟ ᱵᱷᱟᱨᱚᱛ ᱡᱟᱠᱟᱛ ᱨᱤᱱ ᱢᱟᱹᱡᱷᱤ ᱯᱟᱨᱜᱟᱱᱟ ᱱᱚᱣᱟ ᱠᱚ ᱠᱷᱚᱡᱚᱜ ᱠᱟᱱᱟ, ᱱᱤᱡ ᱱᱚᱰᱮ ᱫᱚ ᱯᱷᱤᱯᱛᱷ ᱥᱤᱰᱩᱞ ᱮᱨᱤᱭᱟ ᱡᱟᱦᱟᱸ ᱢᱮᱱᱟᱜᱼᱟ, ᱯᱷᱤᱯᱛᱷ ᱥᱤᱰᱩᱞ ᱮᱨᱤᱭᱟ ᱨᱮᱱᱟᱜ ᱥᱩᱥᱟᱥᱚᱱ ᱵᱮᱵᱚᱥᱛᱷᱟ ᱨᱮ ᱢᱟᱹᱡᱷᱤ ᱯᱟᱨᱜᱟᱱᱟ ᱠᱚ ᱚᱫᱷᱚᱠᱠᱷᱚ ᱨᱮᱱᱟᱜ ᱵᱮᱵᱚᱥᱛᱷᱟ ᱦᱩᱭᱩᱜ ᱢᱟ᱾ ᱟᱨ ᱟᱞᱮ ᱡᱩᱫᱤ ᱥᱚᱨᱠᱟᱨ ᱱᱚᱣᱟ ᱵᱟᱭ ᱠᱚᱨᱟᱣᱟ, ᱛᱟᱦᱚᱞᱮ ᱫᱚ ᱟᱞᱮ ᱱᱚᱣᱟ ᱵᱟᱫᱽᱫᱷᱚ ᱠᱟᱛᱮ ᱞᱮ ᱠᱚᱨᱟᱣᱟ᱾ ᱟᱨ ᱩᱱ ᱡᱚᱦᱚᱜ ᱫᱚ ᱥᱚᱨᱠᱟᱨ ᱥᱟᱞᱟᱜ ᱟᱞᱮ ᱞᱟᱹᱲᱦᱟᱹᱭ ᱟᱹᱱᱤᱡ, ᱮᱱᱦᱚᱸ ᱵᱟᱞᱮ ᱵᱟᱹᱜᱤᱭᱟ ᱟᱹᱱᱤᱡ ᱱᱚᱣᱟ ᱯᱷᱤᱯᱛᱷ ᱥᱤᱰᱩᱞ ᱮᱨᱤᱭᱟ ᱨᱮᱱᱟᱜ ᱡᱟᱦᱟᱸ ᱥᱩᱥᱟᱥᱚᱱ ᱵᱮᱵᱚᱥᱛᱷᱟ ᱢᱮᱱᱟᱜ ᱟᱹᱱᱤᱡ᱾ ᱡᱮᱦᱮᱛᱩ ᱱᱚᱣᱟ ᱥᱩᱥᱟᱥᱚᱱ ᱵᱮᱵᱚᱥᱛᱷᱟ ᱢᱟᱞᱚᱴ ᱞᱟᱜᱟᱫ ᱛᱮ ᱟᱵᱚᱨᱮᱱ ᱱᱮᱛᱟ ᱢᱚᱱᱛᱨᱤ ᱡᱚᱛᱚ ᱠᱚ ᱥᱮᱱ ᱮᱱᱟ, TAC ᱨᱮᱠᱚ ᱫᱩᱲᱩᱵ ᱮᱱᱟ᱾ ᱡᱩᱫᱤ ᱥᱚᱨᱠᱟᱨ ᱵᱟᱭ ᱛᱮᱭᱟᱨ ᱞᱮᱜᱼᱟ TAC ᱨᱮᱱᱟᱜ, ᱟᱡᱤ ᱯᱚᱨᱡᱚᱱᱛᱚ ᱫᱤᱨᱜᱷᱚ 75 ᱵᱚᱨᱥᱚ ᱦᱩᱭᱱᱟ, ᱨᱟᱡᱽᱱᱤᱛᱤ ᱟᱫᱷᱟᱨ ᱛᱮ ᱡᱩᱫᱤ ᱠᱟᱹᱢᱤ ᱠᱮᱫ ᱜᱮᱭᱟᱭ ᱥᱴᱮᱴ ᱜᱚᱵᱷᱢᱮᱱᱴ, ᱥᱮᱱᱴᱨᱟᱞ ᱜᱚᱵᱷᱢᱮᱱᱴ, ᱛᱚᱵᱮ TAC ᱡᱟᱦᱟᱸ ᱠᱤ ᱢᱮᱱᱟᱜ ᱟᱵᱚ ᱥᱮᱱᱴᱨᱟᱞ ᱨᱮ NCST, National Commissioner Schedule Tribe, ᱚᱱᱟ ᱦᱩᱭᱩᱜ ᱠᱟᱱᱟ ᱟᱵᱚᱣᱟᱜ ᱢᱩᱠᱷᱭᱚ ᱵᱷᱟᱨᱚᱛ ᱵᱚᱨᱥᱚ ᱨᱮᱱᱟᱜ ᱠᱮᱱᱫᱨᱚ ᱨᱮ ᱢᱮᱱᱟᱜ ᱟᱹᱱᱤᱡ᱾ ᱟᱨ ᱚᱱᱟ ᱚᱫᱷᱤᱱ ᱨᱮ ᱢᱮᱱᱟᱜᱼᱟ ᱯᱨᱚᱛᱮᱠ ᱨᱟᱡᱽᱡᱚ ᱨᱮ ᱟᱹᱫᱤᱵᱟᱹᱥᱤ ᱚᱧᱪᱚᱞ ᱨᱮ ᱡᱟᱦᱟᱸ ᱴᱤ ᱯᱷᱤᱯᱛᱷ ᱥᱤᱰᱩᱞ ᱮᱨᱤᱭᱟ ᱢᱮᱱᱟᱜᱼᱟ, ᱚᱸᱰᱮ ᱢᱮᱱᱟᱜᱼᱟ TAC᱾ TAC ᱵᱮᱵᱚᱥᱛᱷᱟ ᱨᱮ TAC ᱠᱷᱚᱱᱟᱜ DTAC ᱵᱮᱱᱟᱣ ᱨᱮᱱᱟᱜ ᱠᱟᱛᱷᱟ, District Tribal Advisor Council ᱵᱮᱱᱟᱣ ᱨᱮᱱᱟᱜ ᱠᱟᱛᱷᱟ, ᱮᱵᱚᱝ ᱯᱨᱚᱛᱮᱠ ᱵᱞᱚᱠ ᱨᱮ Block Tribal Advisor Council ᱵᱮᱱᱟᱜ ᱨᱮᱱᱟᱜ ᱠᱟᱛᱷᱟ᱾ ᱠᱤᱱᱛᱩ ᱛᱮᱦᱮᱧ ᱚᱱᱟ ᱟᱫᱷᱟᱨ ᱛᱮ ᱥᱚᱨᱠᱟᱨ ᱱᱤᱛ ᱦᱚᱸ ᱵᱟᱭ ᱛᱮᱭᱟᱨ ᱞᱮᱜᱼᱟ ᱱᱤᱡ᱾ ᱮᱵᱚᱝ ᱚᱱᱟ ᱫᱚ ᱟᱠᱟ ᱜᱤᱰᱤ ᱠᱟᱱᱟ ᱱᱤᱡ ᱨᱟᱡᱽᱫᱷᱟᱱᱤ ᱨᱮ, ᱠᱤᱱᱛᱩ ᱟᱡᱟᱜ ᱵᱮᱵᱚᱥᱛᱷᱟ ᱜᱮ ᱯᱷᱤᱯᱛᱷ ᱥᱤᱰᱩᱞ ᱮᱨᱤᱭᱟ ᱨᱮ ᱞᱟᱹᱜᱩ ᱠᱮᱜᱼᱟ ᱱᱤᱡ᱾ ᱱᱚᱣᱟ ᱦᱩᱭᱩᱜ ᱠᱟᱱᱟ ᱥᱚᱢᱚᱥᱭᱟ᱾ ᱛᱮᱬᱩ ᱱᱤᱛᱚᱜ ᱟᱞᱮ ᱞᱮ ᱢᱮᱱᱟ ᱰᱤᱥᱴᱨᱤᱠᱴ ᱴᱨᱟᱭᱵᱟᱞ ᱮᱰᱵᱷᱟᱭᱤᱡ ᱠᱟᱣᱩᱱᱥᱤᱞ ᱮ ᱵᱮᱱᱟᱣ ᱢᱟ, ᱟᱨ ᱵᱞᱚᱠ ᱨᱮ Block Tribal Advisor Council ᱮ ᱵᱮᱱᱟᱣ ᱢᱟ᱾ ᱟᱨ ᱱᱚᱣᱟ ᱡᱩᱫᱤ ᱵᱟᱝ ᱵᱮᱱᱟᱣᱟ, ᱟᱵᱚᱣᱟᱜ ᱰᱮᱵᱷᱞᱚᱯᱢᱮᱱᱴ ᱵᱟᱭ ᱦᱩᱭ ᱫᱟᱲᱮᱭᱟᱜᱼᱟ ᱱᱤᱡ᱾ ᱟᱨ ᱱᱚᱣᱟ ᱨᱟᱡᱽᱱᱤᱛᱤ ᱵᱮᱵᱚᱥᱛᱷᱟ ᱫᱚ ᱦᱩᱭᱩᱜ ᱠᱟᱱᱟ ᱡᱚᱛᱚ ᱟᱵᱚ ᱥᱳᱥᱚᱱ ᱠᱚᱨᱮᱱᱟᱜ ᱵᱮᱵᱚᱥᱛᱷᱟ ᱠᱟᱱᱟ ᱱᱤᱡ᱾ ᱟᱪᱪᱷᱟ, ᱟᱹᱰᱤ ᱟᱹᱰᱤ ᱥᱟᱨᱦᱟᱣ᱾ ᱛᱚᱵᱮ ᱱᱤᱛᱚᱜ ᱵᱟᱞᱮᱥᱚᱨ ᱠᱷᱚᱱ ᱦᱚᱸ ᱛᱤᱱᱟᱹᱜ ᱜᱟᱱ ᱪᱚ ᱟᱵᱚᱨᱮᱱ ᱱᱚᱝᱠᱟ ᱯᱟᱨᱜᱟᱱᱟ ᱵᱟᱵᱟ ᱠᱚ ᱦᱮᱡ ᱟᱠᱟᱱᱟ, ᱛᱚ ᱩᱱᱠᱩᱣᱟᱜ ᱢᱚᱪᱟ ᱠᱷᱚᱱ ᱦᱚᱸᱵᱚᱱ ᱟᱸᱡᱚᱢᱟ᱾ ᱟᱨ ᱩᱱᱠᱩ, ᱜᱚᱢᱠᱮ, ᱟᱹᱵᱤᱱᱟᱜ ᱩᱯᱨᱩᱢ ᱠᱟᱹᱴᱤᱡ ᱞᱟᱹᱭ ᱧᱚᱜ ᱵᱤᱱ᱾ ᱟᱹᱞᱤᱧᱟᱜ ᱩᱯᱨᱩᱢ ᱫᱚ ᱦᱩᱭᱩᱜ ᱠᱟᱱᱟ, ᱟᱵᱚ ᱱᱚᱣᱟ ᱵᱟᱞᱮᱥᱚᱨ ᱰᱤᱥᱴᱨᱤᱠᱴ ᱠᱷᱚᱱᱟᱜ, ᱡᱚᱲᱮᱥᱚᱨ ᱵᱞᱚᱠ, ᱨᱟᱭᱵᱚᱱᱤᱭᱟ ᱥᱚᱨᱠᱚᱞ ᱠᱷᱚᱱ ᱞᱤᱧ ᱦᱮᱡ ᱟᱠᱟᱱᱟ, ᱵᱷᱩᱲᱟᱹ ᱟᱹᱛᱩ ᱠᱷᱚᱱᱟᱜ᱾ ᱟᱹᱞᱤᱧ ᱫᱚ ᱦᱩᱭᱩᱜ ᱠᱟᱱᱟ ᱫᱷᱚᱨᱢᱮᱱᱫᱨᱚ ᱢᱩᱨᱢᱩ᱾ ᱟᱪᱪᱷᱟ, ᱟᱯᱮ ᱴᱷᱮᱱ ᱢᱟ ᱚᱸᱰᱮ ᱢᱟ, ᱢᱟᱱᱮ, ᱥᱤᱰᱩᱞ ᱮᱨᱤᱭᱟ ᱢᱟ ᱵᱟᱝ ᱠᱟᱱᱟ ᱚᱸᱰᱮ ᱢᱟ᱾ ᱛᱚ ᱚᱸᱰᱮ ᱚᱠᱟ ᱡᱮ ᱯᱚᱧᱪᱟᱭᱮᱛ ᱨᱮᱱᱟᱜ ᱜᱨᱟᱢ ᱥᱚᱵᱷᱟ ᱟᱨ ᱱᱚᱰᱮ ᱚᱠᱟ ᱡᱮ ᱱᱤᱛᱚᱜ ᱯᱟᱨᱚᱢᱯᱚᱨᱤᱠ ᱵᱚᱱ ᱞᱟᱹᱭᱮᱫᱼᱟ ᱠᱤ ᱢᱟᱹᱡᱷᱤ ᱵᱮᱵᱚᱥᱛᱷᱟ ᱦᱟᱸᱜ, ᱛᱚ ᱟᱯᱮ ᱱᱚᱣᱟ ᱠᱚ ᱵᱷᱤᱛᱤᱨ ᱫᱚ ᱚᱠᱟ ᱵᱮᱥ ᱯᱮ ᱵᱩᱡᱷᱟᱹᱣᱮᱫᱼᱟ? ᱟᱞᱮ ᱚᱱᱟ ᱟᱞᱮ ᱥᱤᱰᱩᱞ ᱮᱨᱤᱭᱟ ᱵᱟᱝ ᱠᱟᱱ ᱨᱮᱦᱚᱸ, ᱠᱤᱱᱛᱩ ᱟᱵᱚ ᱡᱮ ᱱᱚᱜᱼᱚᱭ ᱢᱚᱭᱩᱨᱵᱷᱚᱸᱡᱽ ᱨᱮ ᱡᱮ ᱟᱵᱚᱨᱮᱱ ᱵᱚᱭᱦᱟ ᱠᱚ ᱢᱮᱱᱟᱜ ᱠᱚ ᱛᱟᱵᱚᱱᱟ, ᱱᱚᱝᱠᱟ ᱛᱮ ᱦᱩᱭᱩᱜ ᱠᱟᱱᱟ ᱡᱚᱛᱚ ᱥᱤᱰᱩᱞ ᱮᱨᱤᱭᱟ ᱠᱟᱱᱟ᱾ ᱟᱨ ᱟᱞᱮ ᱚᱱᱟ ᱯᱚᱧᱪᱟᱭᱮᱛ ᱫᱚ ᱠᱤᱱᱛᱩ SC ST ᱜᱮᱞᱮ, ᱟᱵᱚᱨᱮᱱ ᱡᱟᱹᱛᱤ ᱵᱚᱭᱦᱟ ᱠᱚ ᱡᱟᱹᱥᱛᱤᱭᱟᱠᱚ, ᱚᱱᱟ ᱚᱫᱷᱤᱠᱟᱝᱥᱚ ᱥᱚᱢᱚᱭ ᱨᱮ ᱚᱱᱟ ST ᱠᱳᱴᱟ ᱦᱤᱡᱩᱜ ᱠᱟᱱᱟ᱾ ᱟᱨ ᱱᱩᱠᱩ ᱫᱚ ᱱᱟᱠᱩ ᱪᱷᱟᱹᱛᱤᱠ ᱥᱟᱞᱟᱜ ᱡᱚᱠᱷᱚᱱ ᱡᱚᱯᱲᱟᱣ ᱢᱮᱱᱟᱜ ᱠᱚᱣᱟ, ᱚᱸᱰᱮ ᱠᱚᱢ ᱧᱚᱜ ᱨᱮᱦᱚᱸ ᱢᱮᱱᱟᱜ ᱠᱚᱣᱟ, ᱩᱱᱠᱩ ᱚᱱᱛᱮ ᱠᱚ ᱴᱟᱱᱟᱣᱮᱫᱼᱟ ᱠᱚ᱾ ᱛᱚᱵᱮ ᱟᱞᱮ ᱚᱱᱟ ᱠᱚ ᱠᱟᱛᱷᱟ ᱵᱟᱞᱮ ᱠᱩᱥᱤᱭᱟᱜ ᱠᱟᱱ ᱠᱷᱟᱹᱛᱤᱨ ᱛᱮ ᱟᱵᱚ ᱱᱚᱣᱟ ᱢᱚᱭᱩᱨᱵᱷᱚᱸᱡᱽ ᱨᱮᱱ ᱱᱩᱠᱩ ᱡᱮ ᱢᱟᱹᱡᱷᱤ ᱢᱚᱦᱚᱞ ᱜᱚᱢᱠᱮ ᱠᱚ ᱟᱵᱚᱨᱮᱱ ᱵᱚᱭᱦᱟ ᱠᱚ ᱚᱠᱚᱭ ᱢᱮᱱᱟᱜ ᱠᱚᱣᱟ, ᱩᱱᱠᱩ ᱥᱟᱞᱟᱜ ᱡᱚᱯᱲᱟᱣ ᱛᱟᱦᱮᱱ ᱞᱟᱹᱜᱤᱫ ᱛᱮ ᱟᱞᱮ ᱚᱱᱟ ᱠᱷᱟᱹᱛᱤᱨ ᱛᱮ ᱡᱚᱛᱚ ᱥᱚᱫᱟ ᱵᱮᱲᱮ ᱱᱚᱛᱮ ᱜᱮ ᱟᱞᱮ ᱱᱩᱠᱩ ᱥᱟᱞᱟᱜ ᱡᱚᱯᱲᱟᱣ ᱞᱮ ᱛᱟᱦᱮᱱᱚᱜ ᱠᱟᱱᱟᱞᱮ᱾ ᱟᱪᱪᱷᱟ, ᱴᱷᱤᱠ ᱜᱮᱭᱟ᱾ ᱱᱚᱰᱮ ᱥᱚᱝᱵᱤᱫᱷᱟᱱ ᱨᱮ ᱚᱠᱟ 13(3) ᱠᱚᱨᱮ ᱦᱚᱸ ᱢᱮᱱᱟᱜ ᱜᱮᱭᱟ ᱡᱮ ᱯᱟᱨᱚᱢᱯᱚᱨᱤᱠ ᱟᱵᱚᱣᱟᱜ ᱨᱩᱰᱷᱤ ᱯᱨᱚᱛᱷᱟ, ᱥᱟᱢᱟᱡᱤᱠ ᱵᱮᱵᱚᱥᱛᱷᱟ ᱢᱮᱱᱟᱜ ᱜᱮᱭᱟ᱾ ᱛᱚ ᱚᱱᱟ ᱢᱟᱫᱽᱫᱷᱚᱢ ᱛᱮᱦᱚᱸ ᱵᱟᱞᱮᱥᱚᱨ ᱨᱮ ᱡᱮᱦᱮᱛᱩ ᱟᱯᱮᱭᱟᱜ ᱵᱮᱵᱚᱥᱛᱷᱟ ᱦᱚᱸᱯᱮ ᱪᱟᱹᱞᱩ ᱫᱟᱲᱮᱭᱟᱜ ᱜᱮᱭᱟ, ᱛᱚ ᱛᱤᱱᱟᱹᱜ ᱜᱟᱱ ᱪᱚ ᱧᱮᱞᱚᱜ ᱠᱟᱱᱟ ᱟᱯᱮ ᱡᱚᱲᱮᱥᱚᱨ ᱵᱞᱚᱠ ᱨᱮᱦᱚᱸ ᱛᱤᱱᱟᱹᱜ ᱜᱟᱱ ᱯᱚᱧᱪᱟᱭᱮᱛ ᱪᱚ ᱩᱱᱫᱤᱱ ᱫᱚ ᱛᱟᱦᱮᱸ ᱞᱮᱱ ᱛᱟᱦᱮᱸᱫ, ᱢᱟᱱᱮ ᱥᱚᱨᱯᱚᱧᱪ ᱠᱚᱠᱚ ᱛᱤᱸᱜᱩ ᱫᱟᱲᱮᱭᱟᱜ ᱠᱟᱱ ᱛᱟᱦᱮᱸᱫ ST, ᱟᱨ ᱱᱮᱛᱟᱨ ᱠᱚ ᱛᱤᱸᱜᱩᱱ ᱠᱟᱱᱟ, ᱢᱟᱱᱮ ᱚᱸᱰᱮ ᱡᱮᱱᱟᱨᱟᱞᱚᱜ ᱠᱟᱱᱟ᱾ ᱛᱚ ᱱᱚᱣᱟ ᱤᱫᱤ ᱠᱟᱛᱮ ᱢᱟᱹᱡᱷᱤ ᱯᱟᱨᱜᱟᱱᱟ ᱠᱚ ᱚᱸᱰᱮ ᱨᱮᱱ ᱟᱯᱮ ᱠᱚ ᱪᱮᱫ ᱯᱮ ᱱᱚᱝᱠᱟ ᱥᱚᱱᱛᱚᱨ ᱢᱮᱱᱟᱜᱼᱟ ᱥᱮ ᱚᱱᱟ ᱠᱚ ᱤᱫᱤ ᱠᱟᱛᱮ ᱵᱟᱯᱮ ᱵᱟᱲᱟᱭ ᱠᱟᱜᱼᱟ? ᱚᱱᱟ ᱠᱚ ᱤᱫᱤ ᱞᱟᱹᱜᱤᱫ ᱛᱮ ᱟᱞᱮ ᱱᱤᱛᱚᱜ ᱟᱹᱰᱤ ᱡᱳᱨ ᱫᱷᱩᱢᱫᱷᱟᱢ ᱞᱮ ᱪᱷᱩᱴᱟᱹᱣ ᱠᱟᱱᱟ᱾ ᱚᱱᱟ ᱡᱚᱲᱮᱥᱚᱨ ᱵᱞᱚᱠ ᱵᱟ ᱚᱱᱟ ᱵᱟᱞᱮᱥᱚᱨ ᱰᱤᱥᱴᱨᱤᱠᱴ ᱨᱮ ᱡᱮᱛᱠᱤ ᱱᱟᱦᱟᱜ ᱟᱵᱚ ᱟᱹᱫᱤᱵᱟᱹᱥᱤ ᱵᱚᱭᱦᱟ ᱠᱚ ᱚᱠᱚᱭ ᱢᱮᱱᱟᱜ ᱠᱚᱫᱚ, ᱥᱟᱱᱛᱟᱲ ᱵᱚᱭᱦᱟ ᱠᱚ ᱚᱠᱚᱭ ᱢᱮᱱᱟᱜ ᱠᱚᱫᱚ, ᱟᱹᱰᱤ ᱜᱟᱱ ᱞᱮ ᱪᱷᱩᱴᱟᱹᱣ ᱠᱟᱱᱟ᱾ ᱚᱱᱟ ᱪᱮᱫ ᱞᱮᱠᱟᱛᱮ ᱱᱚᱣᱟ ᱥᱤᱰᱤᱞ ᱮᱨᱤᱭᱟ ᱪᱮᱫ ᱞᱮᱠᱟᱛᱮ ᱛᱮᱭᱟᱨ ᱦᱩᱭᱩᱜᱼᱟ, ᱵᱟᱝ ᱚᱱᱟ ᱱᱚᱣᱟ ᱟᱵᱚ ᱢᱚᱭᱩᱨᱵᱷᱚᱸᱡᱽ ᱥᱟᱞᱟᱜ ᱪᱮᱫ ᱞᱮᱠᱟᱛᱮ ᱡᱚᱯᱲᱟᱣ ᱫᱚᱦᱚ ᱦᱩᱭᱩᱜᱼᱟ, ᱚᱱᱟ ᱠᱷᱟᱹᱛᱤᱨ ᱛᱮ ᱟᱹᱰᱤ ᱡᱳᱨ ᱫᱷᱩᱢᱫᱷᱟᱢ ᱞᱮ ᱪᱷᱩᱴᱟᱹᱣ ᱠᱟᱱᱟ᱾ ᱛᱚᱵᱮ ᱱᱩᱠᱩ ᱟᱵᱚᱨᱮᱱ ᱱᱩᱠᱩ ᱥᱟᱥᱟᱝ ᱠᱟᱴᱟ ᱱᱩᱠᱩ, ᱩᱱᱠᱩ ᱥᱟᱞᱟᱜ ᱠᱟᱹᱡ ᱪᱩᱞᱩᱝ ᱟᱞᱮ ᱵᱟᱞᱮ ᱫᱟᱲᱮᱭᱟᱜ ᱠᱟᱱᱟ᱾ ᱚᱱᱟ ᱠᱷᱟᱹᱛᱤᱨ ᱛᱮ ᱟᱹᱰᱤ ᱥᱚᱢᱚᱭ ᱨᱮ ᱱᱚᱛᱮᱱ ᱠᱚ ᱵᱚᱭᱦᱟ ᱞᱮ ᱦᱚᱦᱚ ᱟᱠᱚᱣᱟ, ᱟᱨ ᱱᱚᱛᱮ ᱞᱮ ᱦᱤᱡᱩᱜ ᱠᱟᱱᱛᱮ ᱪᱮᱫ ᱞᱮᱠᱟᱛᱮ ᱩᱱᱠᱩ ᱠᱚᱴᱷᱮᱱ ᱟᱞᱮ ᱞᱮ ᱨᱟᱲᱟ ᱫᱩᱜᱩᱜᱼᱟ, ᱮᱵᱚᱝ ᱱᱚᱣᱟ ᱟᱵᱚᱣᱟᱜ ᱡᱮ ᱚᱠᱟ ᱯᱟᱨᱚᱢᱯᱚᱨᱤᱠ ᱚᱠᱟ ᱡᱮ ᱜᱨᱟᱢ ᱥᱚᱵᱷᱟ ᱚᱠᱟ ᱡᱮ ᱢᱮᱱᱟᱜᱼᱟ, ᱚᱱᱟ ᱪᱮᱫ ᱞᱮᱠᱟᱛᱮ ᱱᱚᱣᱟ ᱢᱚᱭᱩᱨᱵᱷᱚᱸᱡᱽ ᱵᱟᱞᱮᱥᱚᱨ ᱠᱤᱪᱷᱩᱴᱟ ᱪᱮᱫ ᱞᱮᱠᱟᱨᱮ ᱱᱚᱣᱟ ᱯᱟᱨᱚᱢᱯᱚᱨᱤᱠ ᱥᱚᱵᱷᱟ ᱞᱟᱹᱜᱩᱜᱼᱟ, ᱚᱱᱟ ᱞᱟᱹᱜᱤᱫ ᱛᱮ ᱟᱞᱮ ᱦᱚᱸ ᱟᱹᱰᱤᱜᱟᱱ ᱟᱥ ᱟᱨ ᱛᱮᱛᱟᱝ ᱛᱟᱞᱮ ᱢᱮᱱᱟᱜ ᱛᱟᱞᱮᱭᱟ᱾ ᱛᱚᱵᱮ ᱟᱞᱮ ᱵᱟᱞᱮ ᱠᱩᱥᱤᱭᱟᱜ ᱠᱟᱱᱟ ᱟᱵᱚ ᱥᱮᱫᱟᱭ ᱦᱟᱯᱲᱟᱢ ᱠᱚ ᱪᱮᱫ ᱞᱮᱠᱟ, ᱟᱵᱚᱨᱮᱱ ᱜᱚᱲᱚᱢ ᱦᱟᱲᱟᱢ 14 ᱯᱩᱨᱩᱥ ᱪᱮᱫ ᱞᱮᱠᱟ ᱠᱚ ᱫᱚᱦᱚ ᱟᱹᱜᱩ ᱟᱠᱟᱫ ᱠᱚ, ᱟᱵᱚ ᱯᱟᱨᱚᱢᱯᱚᱨᱤᱠ ᱛᱚᱵᱮ ᱱᱚᱣᱟ ᱱᱤᱛᱤ ᱱᱤᱭᱚᱢ ᱠᱚ ᱫᱚᱦᱚ ᱟᱹᱜᱩ ᱟᱠᱟᱫ, ᱡᱟᱦᱮᱨ ᱵᱚᱸᱜᱟ ᱠᱚᱠᱚ ᱫᱚᱦᱚ ᱟᱹᱜᱩ ᱟᱠᱟᱫ, ᱟᱵᱚ ᱪᱷᱩᱛ ᱪᱷᱟᱹᱴᱭᱟᱹᱨ ᱠᱚ ᱫᱚᱦᱚ ᱟᱹᱜᱩ ᱟᱠᱟᱫ, ᱟᱵᱚ ᱵᱚᱸᱜᱟ ᱵᱩᱨᱩ ᱠᱚ ᱪᱮᱫ ᱞᱮᱠᱟ ᱠᱚ ᱫᱚᱦᱚ ᱟᱹᱜᱩ ᱟᱠᱟᱫ, ᱚᱱᱟ ᱨᱤᱛᱤ ᱱᱤᱭᱚᱢ ᱱᱤᱛᱚᱜ ᱟᱞᱮ ᱵᱟᱹᱭ ᱵᱟᱹᱭ ᱛᱮ ᱚᱱᱠᱟ ᱛᱮᱞᱮ ᱧᱮᱞᱮᱫᱼᱟ, ᱡᱟᱦᱟᱸ ᱚᱱᱟ ᱢᱟᱞᱚᱴᱚᱜ ᱠᱟᱱ ᱛᱟᱵᱚᱱᱟ, ᱚᱱᱟ ᱠᱚ ᱪᱮᱫ ᱞᱮᱠᱟᱛᱮ ᱵᱟᱝ ᱢᱟᱞᱚᱴᱚᱜᱼᱟ᱾ ᱮᱵᱚᱝ ᱱᱚᱣᱟ ᱡᱮ ᱢᱚᱱᱫᱤᱨ ᱠᱚ ᱚᱱᱛᱮ ᱨᱮᱠᱚ ᱵᱮᱱᱟᱣᱮᱫᱼᱟ ᱠᱚ, ᱚᱱᱟ ᱢᱚᱱᱫᱤᱨ ᱠᱚ ᱨᱮ ᱵᱚᱸᱜᱟ ᱵᱩᱨᱩ ᱵᱟᱝ ᱥᱮᱱ ᱠᱟᱛᱮ ᱪᱮᱫ ᱞᱮᱠᱟᱛᱮ ᱡᱟᱦᱮᱨ ᱟᱵᱚᱣᱟᱜ ᱢᱚᱱᱫᱤᱨ ᱞᱮᱠᱟ ᱵᱚᱱ ᱵᱮᱱᱟᱣᱟ ᱡᱚᱛᱚ ᱦᱚᱲ ᱛᱮᱜᱮ, ᱛᱚ ᱱᱚᱜᱼᱚ ᱱᱟ ᱠᱚ ᱟᱞᱮ ᱞᱮ ᱠᱷᱚᱡᱚᱜ ᱠᱟᱱᱟ᱾ ᱟᱪᱪᱷᱟ, ᱴᱷᱤᱠ ᱜᱮᱭᱟ᱾ ᱟᱯᱮ ᱡᱮ ᱚᱸᱰᱮ ᱢᱟᱞᱜᱟᱹᱲᱤᱭᱟᱹ ᱟᱹᱛᱩ ᱨᱮ ᱚᱠᱟ ᱦᱟᱸᱜ 24 ᱛᱟᱹᱨᱤᱠᱷ ᱦᱟᱸᱜ ᱫᱚᱦᱚ ᱟᱠᱟᱱᱟ ᱢᱚᱱᱫᱤᱨ ᱟᱨ ᱡᱟᱦᱮᱨ ᱜᱟᱲ, ᱚᱱᱟ ᱵᱷᱤᱛᱤᱨ ᱨᱮ ᱦᱟᱸᱜ ᱨᱟᱯᱟᱪᱟᱜ ᱦᱩᱭᱩᱜ ᱠᱟᱱᱟ, ᱡᱮᱦᱮᱛᱩ ᱟᱫᱷᱟᱱ ᱛᱤᱱᱟᱹᱜ ᱜᱟᱱ ᱥᱤᱠᱠᱷᱤᱛ ᱦᱚᱲ ᱪᱚᱠᱚ ᱞᱟᱹᱭᱮᱫᱼᱟ ᱡᱮ ᱢᱚᱱᱫᱤᱨ ᱵᱮᱱᱟᱣ ᱠᱟᱛᱮ ᱟᱵᱚᱨᱮᱱ ᱡᱟᱦᱮᱨ ᱜᱟᱲ, ᱡᱟᱦᱮᱨ ᱵᱚᱸᱜᱟ ᱠᱚ ᱚᱸᱰᱮ ᱴᱷᱟᱶ ᱵᱚᱱ ᱮᱢᱟ ᱠᱚᱣᱟ᱾ ᱛᱚ ᱱᱚᱰᱮ ᱟᱯᱮ ᱚᱸᱰᱮ ᱨᱮᱱ ᱢᱟᱹᱡᱷᱤ ᱯᱟᱨᱜᱟᱱᱟ ᱠᱚ ᱛᱤᱱᱟᱹᱜ ᱜᱟᱱ ᱱᱚᱣᱟ ᱯᱟᱦᱴᱟ ᱨᱮ ᱦᱮᱱᱟᱜ ᱯᱮᱭᱟ, ᱩᱱᱠᱩ ᱪᱮᱫ ᱟᱯᱮ, ᱢᱟᱱᱮ, ᱱᱚᱣᱟ ᱨᱮᱱᱟᱜ ᱪᱮᱫ ᱦᱩᱫᱤᱥ ᱫᱤᱥᱟᱹ ᱛᱟᱯᱮ ᱪᱮᱫ ᱠᱟᱱᱟ? ᱚᱱᱟ ᱟᱞᱮᱭᱟᱜ ᱫᱤᱥ ᱛᱟᱞᱮ ᱚᱱᱟ ᱫᱚ ᱡᱮ ᱚᱸᱰᱮᱱᱤᱡ ᱟᱵᱚᱭᱤᱡ ᱵᱚᱭᱦᱟ ᱜᱮ ᱢᱤᱫᱴᱮᱱ ᱚᱱᱟ ᱢᱚᱱᱫᱤᱨ ᱮ ᱵᱮᱱᱟᱣ ᱟᱠᱟᱫ, ᱛᱚᱵᱮ ᱩᱱᱤ ᱵᱟᱨ ᱯᱮ ᱫᱷᱟᱣ ᱫᱩᱯᱲᱩᱵ ᱠᱟᱛᱮ ᱩᱱᱤ ᱜᱟᱞᱢᱟᱨᱟᱣ ᱦᱩᱭ ᱠᱟᱱᱟ ᱡᱮ ᱡᱚᱠᱷᱚᱱ ᱱᱚᱣᱟ ᱵᱤᱱᱟᱹ ᱯᱚᱨᱟᱢᱚᱨᱥᱚ ᱛᱮ ᱟᱵᱚᱨᱮᱱ ᱦᱟᱯᱲᱟᱢ ᱠᱚ, ᱫᱟᱫᱟ ᱛᱟᱠᱚ, ᱚᱠᱚᱭ ᱠᱚ ᱡᱟᱹᱥᱛᱤ ᱠᱟᱛᱷᱟ ᱱᱚᱣᱟ ᱵᱚᱸᱜᱟ ᱵᱩᱨᱩ ᱨᱮᱱᱟᱜ ᱠᱟᱛᱷᱟ ᱠᱚ ᱵᱟᱲᱟᱭᱟ, ᱩᱱᱠᱩ ᱠᱚ ᱥᱟᱞᱟᱜ ᱟᱢ ᱱᱚᱣᱟ ᱠᱚ ᱜᱟᱞᱢᱟᱨᱟᱣ ᱠᱟᱛᱮ ᱵᱟᱢ ᱵᱮᱱᱟᱣ ᱠᱟᱜ, ᱛᱚᱵᱮ ᱵᱟᱨ ᱯᱮ ᱫᱷᱟᱣ ᱫᱩᱯᱲᱩᱵ ᱠᱟᱛᱮ ᱚᱸᱰᱮ ᱟᱞᱳᱪᱚᱱᱟ ᱟᱠᱟᱱᱟ ᱡᱮ ᱱᱚᱣᱟ ᱫᱚ, ᱚᱱᱟ ᱫᱚ ᱢᱚᱱᱫᱤᱨ ᱨᱮ ᱡᱚᱠᱷᱚᱱ ᱢᱚᱱᱫᱤᱨ ᱛᱟᱦᱮᱱᱚᱜ ᱛᱟᱢ, ᱵᱟᱹᱠᱤ ᱟᱵᱚᱣᱟᱜ ᱪᱮᱫ ᱞᱮᱠᱟ ᱥᱮᱫᱟᱭ ᱠᱷᱚᱱᱟᱜ ᱚᱠᱟ ᱯᱟᱨᱚᱢᱯᱚᱨᱤᱠ ᱡᱮ ᱦᱮᱡ ᱟᱠᱟᱱᱟ ᱵᱚᱸᱜᱟ ᱵᱩᱨᱩ ᱨᱮᱱᱟᱜ ᱨᱤᱛᱤ ᱱᱤᱭᱚᱢ, ᱚᱱᱟ ᱦᱮᱡ ᱟᱠᱟᱱᱟ, ᱚᱱᱠᱟ ᱞᱮᱠᱟᱛᱮ ᱱᱚᱰᱮ ᱵᱚᱱ ᱵᱚᱸᱜᱟᱭᱟ ᱟᱨ ᱱᱚᱣᱟ ᱢᱚᱱᱫᱤᱨ ᱛᱟᱛᱟᱢ ᱚᱸᱰᱮ ᱫᱚᱦᱚ ᱠᱟᱜ ᱛᱟᱢ᱾ ᱛᱚᱵᱮ ᱩᱱᱠᱩ ᱡᱮ ᱥᱤᱠᱷᱱᱟᱹᱛ ᱛᱤᱱᱟᱹᱜ ᱜᱟᱱ ᱪᱚ ᱢᱟᱥᱴᱟᱨ ᱫᱚᱞ ᱢᱮᱱᱟᱜ ᱠᱚᱣᱟ, ᱩᱱᱠᱩ ᱟᱵᱚ ᱱᱚᱣᱟ ᱯᱟᱨᱚᱢᱯᱚᱨᱤᱠ ᱨᱮᱱᱟᱜ ᱱᱤᱛᱤ ᱱᱤᱭᱚᱢ ᱵᱟ ᱵᱚᱸᱜᱟ ᱵᱩᱨᱩ, ᱩᱱᱠᱩ ᱚᱱᱟ ᱠᱚ ᱵᱟᱠᱚ ᱢᱟᱱᱟᱣ ᱵᱟᱛᱟᱣᱮᱫ ᱛᱮ ᱩᱱᱠᱩ ᱢᱟᱹᱡᱷᱤ ᱢᱚᱦᱚᱞ ᱞᱮᱠᱟᱛᱮ, ᱢᱟᱹᱡᱷᱤ ᱢᱚᱦᱚᱞ ᱠᱚ ᱡᱚᱛᱚ ᱠᱚ ᱠᱮᱥ ᱠᱟᱫ ᱠᱚᱣᱟ᱾ ᱟᱫᱚ ᱚᱱᱟ ᱫᱚ ᱟᱹᱲᱤᱥ ᱞᱮ ᱵᱩᱡᱷᱟᱹᱣ ᱟᱠᱟᱫ᱾ ᱟᱪᱪᱷᱟ, ᱴᱷᱤᱠ ᱜᱮᱭᱟ᱾ ᱛᱚᱵᱮ 24 ᱛᱟᱹᱨᱤᱠᱷ ᱦᱤᱞᱳᱜ ᱞᱟᱹᱜᱤᱫ ᱟᱹᱵᱤᱱ ᱫᱤᱥᱚᱢ ᱦᱚᱲ ᱠᱚ, ᱚᱠᱟ ᱡᱮ ᱢᱟᱞᱜᱟᱹᱰᱤᱭᱟᱹ ᱨᱮ ᱦᱟᱸᱜ ᱫᱚᱦᱚ ᱦᱩᱭ ᱠᱟᱱᱟ ᱫᱩᱯᱲᱩᱵ, ᱪᱮᱫ ᱵᱤᱱ, ᱢᱟᱱᱮ ᱪᱮᱫ ᱥᱚᱱᱫᱮᱥ ᱵᱤᱱ ᱮᱢᱟ ᱠᱚᱣᱟ? ᱟᱫᱚ ᱱᱚᱣᱟ ᱥᱚᱱᱫᱮᱥ ᱞᱤᱧ ᱢᱮᱛᱟ ᱠᱚᱣᱟ, ᱱᱩᱠᱩ ᱞᱤᱧ ᱢᱮᱱ ᱦᱚᱴᱚ ᱟᱠᱚ ᱠᱟᱱᱟ ᱛᱮᱦᱮᱧ ᱡᱮ 24 ᱛᱟᱹᱨᱤᱠᱷ ᱚᱠᱟ ᱫᱩᱯᱲᱩᱵ ᱫᱚᱦᱚ ᱟᱠᱟᱱᱟ ᱡᱟᱦᱮᱨ ᱟᱨ ᱢᱚᱱᱫᱤᱨ ᱤᱫᱤ ᱠᱟᱛᱮᱫ, ᱟᱵᱚ ᱵᱷᱟᱨᱚᱛ ᱵᱚᱨᱥᱚ ᱨᱮ ᱡᱟᱦᱟᱸ ᱜᱮ ᱵᱤᱦᱟᱨ, ᱵᱮᱝᱜᱚᱞ, ᱳᱰᱤᱥᱟ, ᱵᱟᱞᱮᱥᱚᱨ ᱨᱮ ᱡᱮᱛᱠᱤ ᱜᱮ ᱢᱮᱱᱟᱜ ᱠᱚᱣᱟ ᱟᱵᱚᱨᱮᱱ ᱵᱟᱵᱟ ᱛᱟᱠᱚ ᱢᱟᱹᱡᱷᱤ ᱢᱚᱦᱚᱞ ᱯᱟᱦᱴᱟ ᱠᱷᱚᱱᱟᱜ ᱯᱟᱨᱜᱟᱱᱟ ᱫᱚᱞ ᱠᱚ ᱟᱨ ᱜᱚᱢᱠᱮ ᱠᱚ, ᱢᱟᱪᱮᱫ ᱜᱚᱢᱠᱮ ᱠᱚ, ᱥᱟᱱᱟᱢ ᱠᱚ ᱴᱷᱮᱱ ᱜᱮ ᱱᱮᱦᱚᱨᱤᱧ ᱫᱚᱦᱚᱭᱮᱫᱼᱟ, ᱤᱱᱟᱹ ᱦᱤᱞᱳᱜ ᱥᱮᱱ ᱠᱟᱛᱮ ᱚᱱᱟ ᱪᱮᱫ ᱞᱮᱠᱟᱛᱮ ᱵᱮᱥ ᱵᱮᱥᱛᱮ ᱵᱩᱜᱤ ᱛᱮᱵᱚᱱ ᱚᱱᱟ ᱵᱚᱱ ᱨᱚᱯᱷᱟᱭᱟᱵᱚᱱ ᱟᱨ ᱟᱵᱚᱣᱟᱜ ᱯᱟᱨᱚᱢᱯᱚᱨᱤᱠ ᱱᱤᱛᱤ ᱱᱤᱭᱚᱢ ᱪᱮᱫ ᱞᱮᱠᱟ ᱛᱟᱦᱮᱸ ᱠᱚᱜᱼᱟ᱾ ᱟᱫᱚ ᱚᱱᱮ ᱠᱚ ᱢᱮᱱ ᱟᱠᱟᱫ ᱫᱚᱠᱚ, ᱪᱮᱫ ᱠᱚ ᱢᱮᱱᱟ ᱡᱮ ᱡᱚᱛᱚᱣᱟᱜ ᱵᱚᱫᱚᱞᱚᱜᱼᱟ, ᱟᱵᱚ ᱪᱟᱹᱞᱤ ᱪᱚᱞᱚᱱ ᱢᱟᱱᱮ ᱦᱚᱨᱚᱜ ᱵᱟᱸᱫᱮ, ᱡᱚᱢᱟᱜ ᱧᱩᱣᱟᱜ ᱩᱱᱱᱚᱛᱤ ᱡᱚᱛᱚᱣᱟᱜ ᱵᱚᱫᱚᱞᱚᱜᱼᱟ, ᱠᱤᱱᱛᱩ ᱱᱚᱣᱟ ᱵᱚᱸᱜᱟ ᱵᱩᱨᱩ ᱫᱚ ᱵᱟᱹᱵᱩ ᱛᱤᱥ ᱨᱮᱦᱚᱸ ᱚᱱᱟ ᱫᱚ ᱵᱟᱝ ᱵᱚᱫᱚᱞᱚᱜᱼᱟ᱾ ᱚᱱᱟ ᱫᱚᱠᱚ ᱞᱟᱹᱭ ᱦᱚᱴᱚ ᱟᱠᱟᱫ ᱠᱚᱣᱟ ᱟᱨ ᱱᱤᱛ ᱨᱮᱦᱚᱸ ᱟᱵᱚ ᱦᱚᱸᱵᱚᱱ ᱪᱤᱱᱛᱟᱹ ᱫᱷᱟᱨᱟ ᱧᱚᱜ ᱠᱟᱱᱟ᱾ ᱚᱱᱟᱛᱮ ᱥᱟᱱᱟᱢ ᱦᱚᱲ ᱠᱚᱴᱷᱮᱱ ᱱᱮᱦᱚᱨ ᱦᱚᱴᱚ ᱠᱟᱠᱚ ᱠᱟᱱᱟ ᱡᱮ ᱟᱜᱟᱢᱤ 24 ᱛᱟᱹᱨᱤᱠᱷ ᱡᱟᱦᱟᱸ ᱯᱨᱚᱠᱟᱨ ᱛᱮ ᱚᱱᱟ ᱥᱚᱦᱚᱨ ᱥᱮᱴᱮᱨ ᱠᱟᱛᱮ ᱡᱮᱢᱚᱱ ᱚᱱᱟ ᱵᱚᱱ ᱴᱷᱟᱹᱣᱠᱟᱹᱭᱟ, ᱢᱚᱱᱫᱤᱨ ᱪᱮᱫ ᱞᱮᱠᱟ ᱨᱮ, ᱚᱠᱟ ᱡᱟᱭᱜᱟ ᱨᱮ ᱛᱟᱦᱮᱱᱟ ᱟᱨ ᱟᱵᱚᱣᱟᱜ ᱡᱟᱦᱮᱨ ᱢᱟᱨᱟᱝ ᱵᱩᱨᱩ, ᱡᱟᱦᱮᱨ ᱟᱭᱳ ᱚᱠᱟ ᱨᱮᱠᱤᱱ ᱛᱟᱦᱮᱱᱟ, ᱱᱚᱜᱼᱚ ᱱᱟ ᱥᱟᱸᱫᱮᱥ ᱤᱧ ᱫᱚᱦᱚ ᱦᱚᱴᱚ ᱟᱠᱚ ᱠᱟᱱᱟ᱾ ᱟᱹᱰᱤ ᱟᱹᱰᱤ ᱥᱟᱨᱦᱟᱣ᱾ ᱛᱚᱵᱮ ᱵᱚᱱ ᱟᱸᱡᱚᱢ ᱠᱮᱜᱼᱟ ᱛᱮᱦᱮᱧᱟᱜ ᱜᱟᱞᱚᱪ, ᱟᱨ ᱱᱚᱰᱮ ᱯᱚᱧᱪᱟᱭᱮᱛ ᱨᱟᱡᱽ ᱵᱮᱵᱚᱥᱛᱷᱟ ᱨᱮᱱᱟᱜ ᱜᱨᱟᱢ ᱥᱚᱵᱷᱟ, ᱚᱱᱟ ᱥᱟᱶᱛᱮ ᱯᱟᱨᱚᱢᱯᱚᱨᱤᱠ ᱜᱨᱟᱢ ᱥᱚᱵᱷᱟ᱾ ᱛᱚᱵᱮ ᱛᱮᱦᱮᱧ ᱞᱟᱹᱜᱤᱫ ᱫᱚ ᱱᱤᱱᱟᱹᱜ ᱜᱮ᱾ ᱢᱟ ᱛᱚᱵᱮ ᱥᱟᱱᱟᱢ ᱠᱚᱜᱮ ᱢᱩᱪᱟᱹᱫ ᱡᱚᱦᱟᱨ᱾